ᱮ ᱵᱟᱹᱦᱩ ᱠᱩᱲᱤ᱾ ᱵᱟᱹᱦᱩ ᱠᱩᱲᱤ? ᱦᱳᱭ᱾ ᱚᱠᱚᱭ ᱫᱚᱢ ᱵᱟᱹᱦᱩ ᱠᱩᱲᱤ ᱯᱮ ᱠᱟᱱᱟ? ᱟᱢ᱾ ᱤᱧ? ᱦᱳᱭ᱾ ᱮ ᱱᱟ ᱛᱷᱩᱝᱜᱽᱞᱤ, ᱤᱧ ᱫᱚ ᱟᱢ ᱦᱚᱯᱚᱱ ᱟᱭᱳ ᱠᱟᱱ ᱫᱩᱧ, ᱤᱧ ᱫᱚ ᱪᱤᱠᱟᱹᱢ ᱵᱟᱹᱦᱩ ᱠᱩᱲᱤ? ᱦᱚᱯᱚᱱ ᱟᱭᱳ, ᱟᱯᱮ ᱠᱷᱮᱪᱲᱟ ᱫᱚ ᱚᱠᱟᱭ ᱚᱱᱛᱮ? ᱟᱞᱮ ᱠᱷᱮᱪᱲᱟ ᱫᱚ ᱩᱱᱤ ᱚᱱᱛᱮ ᱨᱮ ᱠᱷᱮᱲᱚ ᱡᱚᱝᱟᱜ ᱠᱟᱱᱟᱭ, ᱟᱫᱚ ᱪᱮᱫ ᱫᱚᱨᱠᱟᱨᱟᱭ ᱠᱟᱱ ᱛᱟᱦᱮᱸᱫ? ᱦᱚᱸ, ᱫᱚᱨᱠᱟᱨ ᱜᱮ ᱦᱩᱱᱟᱹᱝ᱾ ᱚ ᱦᱚᱸ, ᱫᱚᱨᱠᱟᱨ᱾ ᱮᱱᱮᱡ ᱡᱚᱝ ᱟᱹᱞᱤᱧ᱾ ᱟᱪᱪᱷᱟ, ᱴᱷᱤᱠ ᱜᱮᱭᱟ, ᱚᱱᱛᱮ ᱨᱮ ᱢᱮᱱᱟᱭ ᱫᱚ ᱦᱟᱸᱜ, ᱪᱟᱞᱟᱜ ᱢᱮ᱾ ᱦᱳᱭ, ᱛᱚᱵᱮᱧ ᱪᱟᱞᱟᱜ ᱠᱟᱱᱟ ᱵᱟᱹᱦᱩ ᱠᱩᱲᱤ, ᱦᱳᱭ᱾ ᱮᱱᱟ ᱵᱟᱹᱦᱩ ᱠᱩᱲᱤ ᱫᱚ ᱵᱟᱝᱟ, ᱦᱚᱯᱚᱱ ᱟᱭᱳ᱾ ᱚ ᱦᱚᱸ᱾ ᱦᱚᱯᱚᱱ ᱟᱭᱳ ᱠᱟᱹᱱᱟᱹᱧ ᱤᱧ ᱫᱚ, ᱦᱳᱭ᱾ ᱦᱚᱸ, ᱛᱮᱦᱮᱧ ᱠᱷᱚᱱ ᱫᱚ ᱦᱚᱯᱚᱱ ᱟᱭᱳ ᱦᱚᱦᱚᱧ ᱢᱮ᱾ ᱱᱚᱰᱮᱧ ᱩᱭᱦᱟᱹᱨᱟ ᱛᱮᱦᱮᱧ ᱠᱷᱚᱱᱟᱜ᱾ ᱦᱚᱸ, ᱦᱚᱸ, ᱫᱩ ᱪᱟᱞᱟᱜ ᱢᱮ᱾ ᱦᱳᱭ ᱛᱚᱵᱮ᱾ मार, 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 उसको मार, बंदा। उफ, पीछे, पीछे बंदा है, बंदा पीछे है। ᱭᱟ, ᱴᱩᱴᱤᱭᱮᱢ, ᱭᱟ, ᱴᱩᱴᱤᱭᱮᱢ, ᱜᱩᱞᱤᱭᱮᱢ᱾ ᱳᱦᱳ᱾ ᱮᱭ! ᱴᱟᱴᱠᱟᱢ ᱰᱤᱥᱴᱟᱵ ᱠᱤᱫᱤᱧᱟ᱾ ᱟᱢ ᱫᱚ ᱯᱷᱨᱤ ᱯᱷᱟᱭᱟᱨ ᱮᱢ ᱠᱷᱮᱞ ᱠᱟᱱ ᱫᱚ? ᱟᱫᱚ ᱜᱩᱞᱤᱭᱟᱹᱧ᱾ ᱤᱧ ᱵᱟᱵᱟ ᱢᱳᱵᱟᱭᱤᱞ ᱤᱧ ᱨᱮᱡ ᱟᱹᱜᱩ ᱠᱟᱫᱮᱭᱟ᱾ ᱟᱢ ᱵᱟᱵᱟ ᱢᱳᱵᱟᱭᱤᱞ ᱮᱢ ᱨᱮᱡ ᱠᱮᱫᱮᱭᱟ? ᱵᱟᱲᱟᱭᱟᱢ, ᱦᱚᱞᱟ ᱟᱹᱭᱩᱵ ᱤᱧ ᱢᱤᱫᱴᱤᱡ ᱟᱞᱵᱚᱢ ᱤᱧ ᱧᱮᱞᱮᱫ ᱛᱟᱦᱮᱱ, ᱩᱱᱟᱹᱜ ᱪᱮᱦᱨᱟ ᱠᱚ ᱮᱱᱮᱡ ᱠᱟᱱ ᱛᱟᱦᱮᱱ᱾ ᱵᱟᱲᱟᱭᱟᱢ, ᱧᱮᱞ ᱠᱮᱜ ᱤᱧ, ᱵᱟᱵᱟ, ᱤᱧ ᱦᱚᱸ ᱮᱱᱮᱡ ᱥᱟᱱᱟ ᱩᱛᱟᱹᱨ ᱞᱤᱫᱟᱹᱧ ᱛᱟᱦᱮᱱ᱾ ᱮᱱᱠᱷᱟᱱ ᱤᱧ ᱮᱱᱮᱡ ᱠᱮᱜᱼᱟ, ᱜᱟᱱ ᱠᱮᱜᱼᱟᱹᱧ᱾ ᱟᱢ ᱦᱚᱸ ᱢᱳᱵᱟᱭᱤᱞ ᱛᱮ ᱮᱱᱮᱡ ᱜᱟᱱ ᱠᱮᱜᱼᱟᱢ? ᱫᱮᱠᱷᱟᱣ ᱢᱟᱹᱧ, ᱮᱱᱮᱡ ᱟᱹᱧ᱾ Oh no! ᱱᱚᱜᱼᱚᱭ, ᱱᱚᱜᱼᱚᱭ, ᱱᱚᱜᱼᱚ ᱱᱚᱝᱠᱟ, ᱱᱚᱣᱟ ᱱᱟᱦᱟᱜ ᱧᱮᱞ ᱢᱮ ᱦᱮᱸ, ᱱᱚᱣᱟ ᱞᱮᱠᱟ ᱤᱧ ᱮᱱᱮᱡ ᱫᱟᱲᱮᱭᱟᱜ ᱤᱧ, ᱱᱮ, ᱱᱮ, ᱧᱮᱞ ᱢᱮ, ᱧᱮᱞ ᱢᱮ ᱦᱮᱸ, ᱧᱮᱞ ᱢᱮ ᱦᱮᱸ᱾ No, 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 no. ᱜᱟᱱ ᱠᱮᱜᱼᱟᱢ, ᱜᱟᱱ ᱠᱮᱜᱼᱟᱢ, ᱜᱟᱱ ᱠᱮᱜᱼᱟᱢ᱾ ᱦᱚᱸ, ᱤᱧ ᱚᱱᱠᱟᱧ ᱮᱱᱮᱡ ᱫᱟᱲᱮᱭᱟᱜᱼᱟ᱾ ᱤᱧ ᱥᱮ, ᱦᱮᱸ? ᱤᱧ ᱥᱮ ᱱᱚᱣᱟ ᱵᱟᱱᱫᱩᱠ ᱛᱮ ᱤᱧ ᱵᱟᱵᱟ ᱰᱷᱟᱭ ᱢᱟᱨᱮ ᱴᱩᱴᱤᱭᱟ᱾ ᱴᱩᱴᱤᱭᱟᱢ? ᱮᱱᱠᱷᱟᱱ ᱜᱩᱡᱩᱜ ᱫᱚ ᱟᱢ ᱵᱟᱵᱟ ᱢᱟ᱾ ᱩᱱᱤ ᱫᱚ ᱵᱟᱭ ᱜᱩᱡᱩᱜᱼᱟ, ᱩᱱᱤ ᱫᱚ ᱦᱟᱴ ᱮ ᱪᱟᱞᱟᱣ ᱠᱟᱱᱟ᱾ ᱤᱧ ᱞᱟᱹᱜᱤᱫ ᱫᱚᱛᱚ ᱯᱮᱱᱴ, ᱟᱢ ᱵᱟᱲᱟᱭᱟᱢ? ᱟᱢ ᱵᱟᱲᱟᱭᱟᱢ? ᱤᱧ ᱥᱮ ᱤᱧ ᱦᱳᱥᱴᱮᱞ ᱠᱚ ᱤᱫᱤ ᱦᱚᱴᱚᱭᱤᱧ ᱞᱟᱹᱜᱤᱫ᱾ ᱟᱫᱚ ᱤᱧ ᱫᱚ ᱚᱠᱚᱭ ᱥᱟᱞᱟᱜ ᱤᱧ ᱠᱷᱮᱞᱳᱜᱼᱟ ᱟᱢ ᱫᱚ ᱵᱟᱝ? ᱟᱢ, ᱤᱧ ᱱᱟᱜ ᱤᱧ ᱦᱤᱡᱩᱜᱼᱟ, ᱟᱫᱚ ᱱᱟᱜ ᱟᱨᱦᱚᱸ ᱟᱢ ᱫᱚ ᱛᱟᱞᱟᱝ ᱰᱮᱱᱥ ᱢᱮ, ᱤᱧ ᱫᱚ ᱛᱟᱞᱟᱝ ᱜᱩᱰᱩ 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 ᱧᱮᱞ ᱜᱩᱰᱩ ᱛᱤᱧ ᱜᱩᱰᱩ ᱢᱮ, ᱜᱩᱰᱩ᱾ ᱤᱧᱟᱹᱜ ᱩᱵ ᱛᱤᱱᱟᱹᱜ ᱡᱷᱟᱹᱞ ᱟᱠᱟᱱ ᱛᱤᱧᱟᱹ᱾ ᱢᱟᱥᱮ, ᱢᱟᱥᱮ, ᱟᱢᱟᱜ ᱚᱱᱟ ᱢᱳᱵᱟᱭᱤᱞ ᱨᱮ ᱯᱷᱨᱤ ᱯᱷᱟᱭᱟᱨ ᱚᱰᱚᱠ ᱢᱮ, ᱢᱟᱥᱮ ᱡᱳᱨ ᱡᱳᱨ ᱞᱟᱝ ᱴᱩᱴᱤ ᱜᱚᱡ ᱠᱚᱣᱟ, ᱢᱟ᱾ ᱢᱟ, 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 ᱢᱟ᱾ ᱚᱱᱟ ᱚᱛᱟ ᱦᱟᱜ ᱢᱮ, ᱚᱱᱟ ᱚᱛᱟ ᱦᱟᱜ ᱢᱮ᱾ ᱵᱟᱹᱧ ᱵᱟᱲᱟᱭᱟ᱾ ᱱᱚᱰᱮ ᱚᱛᱟ᱾ ᱦᱮᱸ, ᱠᱷᱮᱪᱲᱟ᱾ ᱵᱟᱹᱵᱩ, ᱠᱷᱮᱪᱲᱟ, ᱠᱷᱮᱪᱲᱟ᱾ ᱧᱮᱞᱟᱢ? ᱫᱟᱞ ᱢᱤᱭᱟᱹᱧ ᱦᱟᱸᱜ ᱱᱚᱰᱮ ᱫᱟᱹᱲ ᱦᱚᱨᱟᱢ ᱟᱫᱟ᱾ ᱦᱮᱸ? ᱪᱮᱫ ᱤᱧ ᱢᱮᱛᱟᱜ ᱢᱮᱭᱟ ᱟᱢ? ᱢᱮᱛᱟᱜ ᱢᱤᱭᱟᱹᱧ, ᱭᱟ, ᱦᱟᱴ ᱥᱮᱱᱤᱧ ᱥᱮᱱᱚᱜ ᱠᱟᱱᱟ, ᱨᱩᱣᱟᱹᱲ ᱦᱮᱡ ᱠᱟᱛᱮᱫ ᱤᱧ ᱡᱮᱢᱚᱱ, ᱨᱩᱣᱟᱹᱲ ᱦᱮᱡ ᱵᱤᱫᱟᱹᱞ ᱛᱮᱫᱚ ᱟᱢ ᱫᱚ ᱥᱚᱡᱽ ᱠᱟᱛᱮᱢ ᱛᱟᱦᱮᱸ ᱠᱚᱜᱼᱟ᱾ ᱤᱧ ᱦᱮᱡ ᱮᱱᱟᱹᱧ, ᱵᱟᱹᱱᱩᱜ ᱢᱮᱭᱟ ᱚᱲᱟᱜ ᱨᱮ, ᱱᱟᱛᱮᱢ ᱦᱮᱡ ᱟᱠᱟᱱᱟ ᱢᱳᱵᱟᱭᱤᱞ ᱥᱟᱵ ᱠᱟᱛᱮᱫ᱾ ᱟᱭᱳ ᱜᱮ ᱥᱟᱠᱟᱢᱮ ᱪᱟᱞᱟᱜ ᱠᱟᱱᱟ, ᱚᱠᱚᱭ ᱤᱧ ᱫᱚ ᱟᱫᱚᱭ ᱥᱟᱡᱟᱣᱤᱧᱟ? ᱥᱟᱡᱟᱣ ᱢᱮᱭᱟᱭ᱾ ᱚᱠᱚᱭ ᱚᱲᱟᱜ ᱨᱮ ᱵᱟᱹᱪᱩᱜ᱾ ᱵᱟᱹᱪᱩᱜ᱾ ᱱᱤᱛᱚᱜ ᱚᱠᱛᱚ ᱵᱟᱹᱱᱩᱜᱼᱟ, ᱱᱤᱛᱚᱜ ᱦᱳᱥᱴᱮᱞ ᱤᱫᱤ ᱵᱟᱠᱷᱨᱟ ᱟᱨᱦᱚᱸ ᱤᱧ ᱨᱩᱣᱟᱹᱲ ᱦᱮᱡ ᱦᱩᱭᱮᱱᱟ, ᱟᱹᱭᱩᱵᱚᱜᱼᱟ ᱦᱟᱸᱜ᱾ ᱟᱨ ᱪᱚᱞᱚ, ᱪᱚᱞᱚ, ᱪᱚᱞᱚ᱾ ᱟᱨ ᱵᱤᱴᱤ, ᱟᱢ ᱫᱚ ᱚᱲᱟᱜ ᱛᱮ ᱨᱩᱣᱟᱹᱲ ᱢᱮ᱾ ᱪᱮᱫ ᱱᱩᱭ ᱠᱷᱮᱪᱲᱟ ᱫᱚ ᱦᱳᱥᱴᱮᱞᱤᱧ ᱤᱫᱤ ᱦᱚᱴᱚ ᱠᱟᱭᱟ᱾ ᱛᱮᱦᱮᱧ ᱜᱮ ᱞᱟᱜ, ᱜᱟᱯᱟ ᱞᱟᱝ ᱪᱟᱞᱟᱜᱼᱟ ᱵᱟᱝ? ᱵᱟᱝᱟ, ᱵᱟᱝᱟ, ᱛᱮᱦᱮᱧ᱾ ᱪᱚᱞᱚ, ᱪᱚᱞᱚ᱾ ᱮ, ᱢᱟᱢᱟᱞᱟᱜ ᱧᱮᱞᱟᱢ ᱱᱚᱣᱟᱧ ᱵᱟᱝ᱾ ᱪᱚᱞᱚ᱾ ᱤᱧ ᱦᱚᱧ ᱪᱟᱞᱟᱜᱼᱟ ᱦᱳᱥᱴᱮᱞ ᱛᱮ᱾ ᱟᱢ ᱫᱚ, ᱟᱢ ᱵᱟᱵᱟ ᱞᱟᱹᱭᱟᱭ ᱢᱮ, ᱮᱴᱟᱜ ᱨᱮᱠᱚ ᱵᱷᱚᱨᱛᱤ ᱠᱟᱜ ᱢᱮᱭᱟ ᱟᱢ ᱫᱚ᱾ ᱟᱢ ᱫᱚ ᱛᱮᱦᱮᱧ ᱥᱮ ᱜᱟᱯᱟ ᱠᱚ ᱤᱫᱤ ᱦᱚᱴᱚ ᱠᱟᱢᱟ᱾ ᱟᱞᱮ ᱵᱟᱹᱵᱩ ᱫᱚ ᱛᱮᱦᱮᱧᱤᱧ ᱤᱫᱤ ᱦᱚᱴᱚ ᱠᱟᱭ ᱠᱟᱱᱟ᱾ ᱪᱚᱞᱚ᱾ ᱚᱲᱟᱜ ᱨᱩᱣᱟᱹᱲ ᱡᱚᱝᱟᱜ ᱢᱮ, ᱦᱳᱭ᱾ No, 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 no. ᱟᱫᱚ ᱵᱟᱢ ᱪᱟᱹᱞᱩᱭ ᱞᱤᱧᱟ, ᱪᱮᱫᱟᱜ ᱮᱢ ᱴᱷᱮᱞᱟᱣ ᱟᱠᱟᱫ? ᱪᱟᱹᱞᱩ ᱧᱮᱞ ᱢᱮ, ᱪᱟᱹᱞᱩ ᱫᱚ ᱦᱩᱭᱩᱜ ᱠᱟᱱᱟ, ᱦᱮᱸ? ᱦᱮᱸ? ᱦᱮ ᱵᱷᱚᱜᱚᱵᱟᱱ᱾ ᱟᱢ ᱥᱟᱵ ᱫᱚ ᱵᱟᱢ ᱥᱟᱵ ᱠᱟᱜᱼᱟ, ᱱᱚᱰᱮᱧ ᱛᱤᱸᱜᱩᱭ᱾ ᱵᱮᱜᱽ ᱩᱱ ᱥᱮᱬᱟ ᱤᱧ ᱥᱟᱵ ᱟᱠᱟᱫᱼᱟ, ᱚᱱᱟ ᱟᱵᱟᱨ ᱥᱤᱞᱩᱴ ᱛᱤᱧ ᱨᱟᱹᱯᱩᱫ ᱮᱱᱟ᱾ ᱵᱟᱝ ᱨᱟᱹᱯᱩᱫᱚᱜᱼᱟ, ᱦᱟᱯᱮ, ᱵᱟᱝ ᱨᱟᱹᱯᱩᱫᱚᱜᱼᱟ᱾ ᱵᱟᱹᱧ ᱚᱞᱚᱜᱼᱟ᱾ ᱦᱟᱯᱮ, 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 ᱛᱤᱸᱜᱩᱱ ᱵᱤᱱ, ᱤᱧᱟᱹᱜ ᱠᱟᱛᱷᱟ ᱟᱸᱡᱚᱢ ᱵᱤᱱ᱾ ᱤᱧ ᱫᱚ ᱚᱠᱟ ᱥᱮᱱ ᱛᱤᱧ ᱫᱮᱡᱚᱜᱼᱟ? ᱱᱩᱭ ᱢᱟᱲᱟᱝ ᱨᱮ ᱫᱮᱡ ᱮᱱᱟᱭ, ᱱᱩᱭ ᱱᱟ ᱢᱤᱫ ᱮᱨᱤᱭᱟᱭ ᱦᱟᱛᱟᱣ ᱠᱮᱜᱼᱟ᱾ ᱟᱢ ᱯᱟᱹᱪᱷᱞᱟᱹ ᱨᱮᱢ ᱫᱩᱲᱩᱵ ᱮᱱᱟ, ᱟᱢ ᱢᱤᱫᱴᱟᱝ 10 ᱯᱷᱩᱴ ᱜᱟᱱ ᱡᱟᱭᱜᱟᱢ ᱦᱟᱛᱟᱣ ᱠᱮᱜᱼᱟ᱾ ᱛᱚᱵᱮ ᱤᱧ ᱚᱠᱟ ᱥᱮᱱ ᱛᱤᱧ ᱫᱮᱡᱚᱜᱼᱟ? ᱱᱚᱝᱠᱟ, ᱱᱚᱝᱠᱟ ᱫᱚᱱ ᱠᱟᱛᱮ ᱤᱧ ᱫᱮᱡᱚᱜᱼᱟ ᱥᱮ ᱪᱮᱫ? ᱟᱢ ᱡᱟᱦᱟᱸ ᱞᱮᱠᱟᱢ ᱫᱮᱡ ᱮᱱᱟ, ᱚᱱᱟ ᱫᱚ ᱤᱧ ᱫᱚ ᱵᱟᱹᱧ ᱵᱟᱲᱟᱭᱟ᱾ ᱦᱮᱸ? ᱚᱠᱟ ᱞᱮᱠᱟᱧ ᱫᱮᱡᱚᱜᱼᱟ? ᱟᱢ ᱢᱤᱫᱴᱟᱝ ᱠᱟᱹᱢᱤ ᱢᱮ᱾ ᱪᱮᱫ? ᱤᱧᱤᱧ ᱫᱮᱡ ᱞᱮᱱ ᱜᱮ, ᱤᱱᱟᱹ ᱛᱟᱭᱚᱢ ᱟᱢ ᱦᱟᱸᱜ ᱫᱮᱡᱚᱜ ᱢᱮ᱾ ᱢᱟᱱᱮ ᱟᱢᱮᱢ ᱪᱟᱹᱞᱩᱭᱟ, ᱛᱟᱨᱯᱚᱨᱮ ᱤᱧᱤᱧ ᱫᱮᱡᱚᱜᱼᱟ? ᱦᱳᱭ᱾ ᱤᱧ ᱫᱚ ᱚᱱᱠᱟ ᱛᱤᱥᱤᱧ ᱫᱮᱡ ᱟᱠᱟᱱᱟ ᱥᱮᱧ ᱫᱮᱡ ᱫᱟᱲᱮᱭᱟᱜᱼᱟ? ᱚᱱᱠᱟ ᱤᱧ ᱫᱚ ᱵᱟᱝ ᱢᱟᱲᱟᱝ ᱤᱧ ᱫᱩᱲᱩᱵ ᱢᱟᱲᱟᱝᱟ, ᱛᱟᱨᱯᱚᱨᱮ ᱟᱢᱮᱢ ᱪᱟᱹᱞᱩᱭᱟ᱾ ᱚᱱᱠᱟ ᱵᱟᱝ ᱜᱟᱱᱚᱜᱼᱟ᱾ ᱦᱟᱯᱮ, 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 ᱟᱞᱚᱢ ᱫᱚᱱ ᱵᱟᱲᱟᱭᱟ᱾ ᱮ ᱵᱟ, ᱮ ᱵᱟ, ᱦᱮᱸ? ᱵᱤᱸᱫᱽᱨᱤ ᱢᱟ ᱱᱟᱦᱟᱜ ᱵᱟᱭ ᱪᱟᱞᱟᱜ ᱠᱟᱱᱟ ᱤᱥᱠᱩᱞ ᱢᱟ᱾ ᱵᱟᱝᱟ, ᱵᱟᱝ᱾ ᱤᱧ ᱫᱚ ᱰᱷᱮᱨ ᱧᱚᱜ ᱤᱧ ᱪᱮᱫ ᱦᱟᱛᱟᱲᱚᱜᱼᱟ ᱚᱞᱚᱜ ᱥᱮ᱾ ᱰᱷᱮᱨ ᱧᱚᱜ ᱮᱢ ᱪᱮᱫ ᱦᱟᱛᱟᱲᱚᱜᱼᱟ᱾ ᱪᱮᱫ ᱞᱮᱠᱟ ᱛᱮᱵᱚᱱ ᱥᱮᱱᱚᱜᱼᱟ ᱛᱚᱵᱮ? ᱟᱢ ᱡᱟᱦᱟᱸ ᱞᱮᱠᱟ ᱛᱮᱜᱮ ᱪᱟᱹᱞᱩᱭ ᱢᱮ ᱛᱚ᱾ ᱟᱹᱰᱤ ᱡᱟᱞᱟ ᱨᱮᱠᱤᱱ ᱧᱩᱨ ᱠᱤᱫᱤᱧ᱾ ᱛᱮᱦᱮᱧ ᱵᱟᱢ ᱤᱫᱤᱭᱟ ᱡᱮ᱾ ᱮ ᱵᱟ, ᱮ ᱵᱟ, ᱫᱮᱡᱚᱜ ᱟᱹᱧ ᱭᱟ, ᱫᱮᱡᱚᱜ ᱟᱹᱧ, ᱮ ᱵᱟ, ᱫᱮᱡᱚᱜ ᱟᱹᱧ᱾ ᱦᱟᱯᱮ, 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 ᱫᱮᱡ ᱠᱷᱟᱱᱮᱢ ᱫᱮᱡᱚᱜᱼᱟ᱾ ᱱᱚᱰᱮ ᱥᱟᱯᱲᱟᱣ ᱦᱚᱪᱚᱧ ᱢᱮ᱾ ᱫᱮ᱾ ᱦᱟᱯᱮ ᱫᱚᱧ ᱫᱮᱡ ᱞᱮᱱ ᱜᱮ᱾ ᱮ ᱵᱟ, ᱮ ᱵᱟ, ᱤᱧ ᱢᱟᱲᱟᱝ, ᱮ ᱵᱟ, ᱤᱧ ᱢᱟᱲᱟᱝ ᱭᱟ, ᱤᱧ ᱢᱟᱲᱟᱝ᱾ No, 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 no. ᱧᱩᱨᱩᱜᱼᱟ, ᱵᱮᱥ ᱞᱮᱠᱟ᱾ ᱢᱟ, ᱢᱟ, ᱫᱮᱡᱚᱜ ᱢᱮ᱾ ᱦᱟᱯᱮ ᱠᱟᱴᱟ ᱨᱟᱠᱟᱵ ᱦᱚᱪᱚᱧ ᱢᱮ᱾ ᱦᱮᱸ᱾ ᱦᱮᱸ, ᱪᱚᱞᱚ᱾ ᱵᱟᱹᱵᱩ, ᱱᱚᱣᱟ ᱦᱮᱱᱰᱮᱞ ᱥᱟᱵ ᱢᱮᱥᱮ᱾ ᱵᱮᱥ ᱴᱷᱤᱠ ᱥᱟᱵ ᱠᱟᱜ ᱢᱮ, ᱦᱮᱸ? ᱦᱮᱸ, ᱦᱮᱸ᱾ ᱵᱮᱥ ᱴᱷᱤᱠ ᱥᱟᱵ ᱠᱟᱜ ᱢᱮ, ᱦᱮᱸ? ᱥᱤᱫᱷᱟᱹ ᱫᱟᱲᱮᱭᱟᱜ ᱟᱢ ᱛᱚ? ᱦᱮᱸ᱾ ᱥᱤᱫᱷᱟᱹ ᱠᱟᱜ ᱢᱮ, ᱦᱮᱸ? ᱦᱮᱸ᱾ ᱟᱵᱟ, ᱟᱵᱟ, ᱵᱚᱛᱚᱨᱚᱜ ᱠᱟᱹᱱᱟᱹᱧ᱾ ᱵᱟᱝᱟ, ᱵᱟᱝᱟ, ᱵᱟᱢ ᱵᱷᱤᱸᱫᱟᱹᱲᱚᱜᱼᱟ᱾ ᱥᱤᱫᱷᱟᱹ ᱠᱟᱜ ᱢᱮ, ᱦᱮᱸ? ᱦᱮᱸ᱾ ᱦᱩᱭᱱᱟ? ᱦᱮᱸ᱾ ᱪᱚᱞᱚ᱾ Oh no! ᱚᱠᱟᱨᱮ ᱯᱷᱳᱱ ᱥᱟᱰᱮ ᱠᱟᱱᱟ? ᱵᱮᱜᱽ ᱵᱷᱤᱛᱤᱨ ᱨᱮ ᱥᱮ? ᱮ ᱜᱚ, ᱯᱷᱳᱱ? ᱮᱭᱟ ᱵᱟᱹᱵᱩ, ᱤᱧᱟᱹᱜ ᱯᱷᱳᱱ ᱫᱚ ᱚᱠᱟᱛᱮᱢ ᱟᱹᱜᱩ ᱠᱟᱜᱼᱟ? ᱚᱱᱟ ᱫᱚ ᱤᱥᱠᱩᱞ ᱨᱮᱱᱟᱜ ᱵᱷᱤᱰᱤᱭᱳ ᱧᱮᱞ ᱫᱚ᱾ ᱵᱷᱤᱰᱤᱭᱳ ᱧᱮᱞ᱾ ᱦᱟᱯᱮ, ᱟᱞᱚᱢ ᱫᱟᱞᱮᱭᱟ, ᱦᱚᱨ ᱨᱮ ᱢᱟᱥᱮ ᱦᱚᱲ ᱠᱚ ᱦᱚᱨ ᱨᱮ ᱱᱩᱭ ᱯᱷᱳᱱ ᱤᱫᱤ ᱠᱟᱛᱮ ᱤᱥᱠᱩᱞᱮ ᱥᱮᱱᱚᱜ ᱠᱟᱱᱟ᱾ ᱪᱮᱫ ᱮᱢ ᱢᱮᱛᱟᱭᱟ ᱢᱟᱥᱮ? ᱯᱷᱳᱱ ᱤᱫᱤ ᱠᱟᱛᱮ ᱤᱥᱠᱩᱞᱮ ᱥᱮᱱᱚᱜ ᱮ ᱵᱟᱹᱵᱩ, ᱟᱫᱚ ᱯᱷᱳᱱ ᱫᱚ ᱪᱮᱫᱟᱜ ᱮᱢ ᱤᱫᱤᱭᱮᱫᱼᱟ ᱵᱚᱞᱮ? ᱟᱢ ᱫᱚ ᱚᱸᱰᱮ ᱫᱚ ᱧᱮᱞ ᱢᱮ, ᱥᱤᱞᱚᱴ ᱠᱚ, ᱠᱷᱟᱛᱟ ᱠᱚ, ᱡᱟᱦᱟᱱᱟᱜ ᱜᱮ ᱦᱮᱱᱟᱜᱼᱟ, ᱰᱚᱴ ᱠᱚᱛᱮ ᱚᱸᱰᱮᱢ ᱚᱞᱚᱜᱼᱟ᱾ ᱱᱚᱣᱟ ᱫᱚ ᱪᱮᱫ ᱮᱢ ᱪᱤᱠᱟᱹᱭᱟ? ᱪᱮᱫ ᱛᱟᱢ ᱠᱟᱹᱢᱤ ᱱᱚᱣᱟ ᱫᱚ? ᱟᱹᱵᱤᱱ ᱜᱮᱵᱤᱱ ᱢᱮᱛᱟ ᱫᱤᱧ ᱛᱟᱦᱮᱱ ᱥᱮ ᱤᱱᱟᱹ ᱦᱤᱞᱳᱜ ᱚᱞᱚᱜ ᱡᱚᱠᱷᱚᱱ, ᱮ ᱵᱟᱹᱵᱩ, ᱟᱢ ᱫᱚ ᱱᱟᱜ ᱚᱞ ᱯᱟᱲᱦᱟᱣ ᱢᱟᱨᱟᱝ ᱠᱟᱛᱮᱱ ᱫᱚ ᱟᱢ ᱫᱚ ᱱᱟᱜ ᱯᱩᱞᱤᱥᱚᱜ ᱢᱮ᱾ ᱟᱫᱚ ᱵᱟᱱᱫᱩᱠᱚᱜ ᱫᱚ ᱵᱟᱹᱧ ᱪᱮᱫᱚᱜᱼᱟ, ᱱᱚᱰᱮ ᱯᱩᱨᱟ ᱯᱷᱨᱤ ᱯᱷᱟᱭᱟᱨ ᱢᱮᱱᱟᱜᱼᱟ᱾ ᱦᱟᱯᱮ᱾ ᱚᱱᱟ ᱯᱷᱨᱤ ᱯᱷᱟᱭᱟᱨ ᱛᱮ ᱜᱩᱰᱩ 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 ᱜᱩᱰᱩ᱾ ᱟᱸᱡᱚᱢ ᱢᱮ, ᱢᱟᱱᱮ ᱛᱤᱱᱟᱹᱜ ᱫᱤᱱ ᱚᱱᱞᱟᱭᱤᱱ ᱠᱚᱛᱮ ᱠᱚ ᱯᱟᱲᱦᱟᱣ ᱠᱮᱫ ᱯᱮᱭᱟ, ᱩᱱ ᱡᱚᱠᱷᱚᱱ ᱢᱳᱵᱟᱭᱤᱞ ᱚᱱᱟ ᱠᱷᱟᱹᱛᱤᱨ ᱛᱟᱞᱟᱨᱮ ᱛᱟᱞᱟᱨᱤᱧ ᱮᱢᱟᱢ ᱠᱟᱱ ᱛᱟᱦᱮᱸᱫ, ᱢᱮᱱᱠᱷᱟᱱ ᱟᱢ ᱫᱚ ᱫᱤᱱ ᱦᱤᱞᱳᱜ ᱮᱢ ᱥᱟᱵ ᱠᱮᱜᱼᱟ ᱱᱚᱣᱟ᱾ ᱢᱤᱫᱴᱟᱝ ᱠᱟᱹᱢᱤ ᱢᱮ, ᱱᱚᱣᱟ ᱯᱷᱳᱱ ᱯᱷᱟᱱ ᱫᱚ ᱤᱫᱤ ᱠᱚᱫᱚ ᱵᱟᱝ, ᱦᱮᱸ? ᱯᱷᱳᱱ ᱵᱟᱝ ᱤᱫᱤ ᱦᱩᱭᱩᱜᱼᱟ, ᱱᱚᱣᱟ ᱥᱟᱵ ᱢᱮ᱾ ᱯᱷᱳᱱ ᱵᱟᱝ ᱤᱫᱤ ᱦᱩᱭᱩᱜᱼᱟ, ᱟᱢ ᱦᱳᱥᱴᱮᱞ ᱤᱧ ᱤᱫᱤ ᱦᱚᱴᱚ ᱠᱟᱢ ᱠᱟᱱᱟ᱾ ᱠᱟᱛᱷᱟ ᱵᱩᱡᱷᱟᱹᱜ ᱢᱮ, ᱤᱧᱤᱧ ᱠᱤᱨᱤᱧ ᱟᱢᱟ ᱦᱟᱸᱜ ᱛᱟᱭᱚᱢ ᱛᱮ᱾ ᱵᱟᱝ, ᱤᱧ ᱫᱚ ᱯᱷᱳᱱ ᱫᱮ᱾ ᱟᱨ ᱫᱮᱡ ᱢᱟ ᱟᱨ ᱢᱟ ᱵᱟᱹᱧ ᱫᱮᱡ ᱫᱟᱲᱮᱭᱟᱜᱼᱟ᱾ ᱫᱮᱡ ᱠᱟᱛᱮ ᱵᱟᱵᱚᱱ ᱥᱮᱱ ᱫᱟᱲᱮᱭᱟᱜ ᱠᱟᱱᱟ᱾ ᱟᱢ ᱢᱟᱨᱟᱝ ᱞᱮᱱ ᱢᱮ, ᱢᱟᱨᱟᱝ ᱞᱮᱱ ᱢᱮ, ᱦᱟᱛᱟᱣ ᱟᱢᱟᱞᱤᱧ ᱯᱷᱳᱱ᱾ ᱯᱟᱸᱡᱟ, ᱤᱧ ᱯᱟᱸᱡᱟᱧ ᱢᱮ, ᱦᱮᱸ? ᱤᱧ ᱢᱟᱲᱟᱝ ᱢᱟᱲᱟᱝ ᱛᱤᱧ ᱥᱮᱱᱚᱜ ᱠᱟᱱᱟ, ᱤᱧ ᱯᱟᱸᱡᱟᱧ ᱢᱮ᱾ ᱥᱟᱭᱠᱮᱞ ᱤᱧ ᱜᱚᱜᱮᱜᱼᱟ, ᱟᱹᱵᱤᱱ ᱛᱟᱲᱟᱢ ᱵᱤᱱ᱾ ᱵᱟᱝᱟ, ᱤᱧ ᱫᱚ ᱯᱷᱳᱱ ᱵᱟᱠᱷᱟᱱ ᱤᱧ ᱫᱚ ᱥᱠᱩᱞ ᱵᱟᱝ ᱪᱟᱞᱟᱜᱼᱟ᱾ ᱮᱢᱟᱢᱟᱹᱧ, ᱦᱮᱸ, ᱴᱷᱤᱠ ᱜᱮᱭᱟ, ᱮᱢᱟᱢᱟ᱾ No, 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 no. ᱦᱟᱹᱱᱤ ᱵᱟᱹᱵᱩ ᱢᱟᱭ ᱫᱟᱹᱲ ᱠᱮᱫ ᱫᱚ᱾ ᱦᱟᱹᱱᱤ ᱵᱟᱹᱵᱩ ᱢᱟᱭ ᱫᱟᱹᱲ ᱠᱮᱫ ᱫᱚ᱾ ᱫᱟᱹᱲ ᱠᱮᱫ᱾ ᱟᱫᱚ ᱦᱟᱹᱱᱤ ᱫᱟᱹᱲ ᱠᱮᱜᱼᱟ ᱢᱟᱥᱮ ᱵᱟᱹᱫᱽ ᱵᱟᱹᱫᱽ ᱛᱮ᱾ ᱪᱮᱫ ᱮᱢ ᱞᱟᱹᱭᱟ ᱢᱟᱥᱮ, ᱱᱮᱛᱟᱨ ᱜᱤᱫᱽᱨᱟᱹ ᱯᱟᱨᱟ ᱱᱚᱜᱼᱚᱭ ᱱᱚᱝᱠᱟ᱾ ᱢᱳᱵᱟᱭᱤᱞ ᱡᱩᱫᱤ ᱵᱟᱢ ᱮᱢᱟᱭᱟ, ᱥᱠᱩᱞ ᱜᱮ ᱵᱟᱭ ᱥᱮᱱᱚᱜᱼᱟ᱾ ᱦᱳᱭ ᱯᱟᱨᱟ᱾ ᱟᱨᱦᱚᱸ ᱩᱱᱤ ᱠᱩᱫᱟᱹᱣ ᱥᱟᱵ ᱦᱩᱭᱩᱜᱼᱟ, ᱤᱱᱟᱹ ᱯᱚᱨᱮ ᱟᱨᱦᱚᱸ ᱦᱳᱥᱴᱮᱞ ᱛᱮ ᱤᱫᱤ ᱦᱚᱴᱚ ᱦᱩᱭᱩᱜᱼᱟ᱾ ᱟᱨ ᱪᱮᱫ ᱮᱢ ᱪᱤᱠᱟᱹᱭᱟ? ᱩᱱᱤ ᱢᱟᱭ ᱫᱟᱹᱲ ᱨᱩᱣᱟᱹᱲᱮᱱ, ᱪᱚᱞᱚ ᱟᱞᱟᱝ ᱦᱚᱸᱞᱟᱝ ᱫᱟᱹᱲ ᱨᱩᱣᱟᱹᱲ ᱞᱮᱱ ᱜᱮ ᱟᱫᱚ᱾ Oh no! ᱮ ᱜᱚ! ᱪᱮᱫ, ᱪᱮᱫ? ᱪᱮᱫ ᱚᱱᱠᱟ ᱠᱚᱭᱚᱜ ᱨᱮᱜᱮᱢ ᱡᱟᱹᱯᱤᱫ ᱠᱮᱜᱼᱟ ᱥᱮ ᱪᱮᱫ? ᱡᱟᱹᱯᱤᱫ ᱫᱚ ᱵᱟᱝᱟ ᱜᱚ᱾ ᱟᱫᱚ? ᱦᱚᱯᱚᱱ ᱵᱟᱹᱵᱩ ᱦᱚᱞᱟ ᱨᱮ ᱪᱟᱞᱟᱣ ᱦᱚᱪᱚ ᱠᱟᱫᱮᱭᱟᱞᱟᱝ ᱢᱟᱥᱮ, ᱚᱠᱟᱨᱮ ᱚᱠᱟ ᱥᱮᱱᱮ ᱪᱟᱞᱟᱣ ᱮᱱᱟ, ᱚᱱᱟᱜᱮ ᱟᱹᱰᱤ ᱡᱳᱨᱤᱧ ᱪᱤᱱᱛᱟᱹ᱾ ᱩᱱᱤ ᱞᱚᱢᱯᱚᱴᱤᱭᱟᱹ, ᱩᱱᱤ ᱡᱟᱞᱪᱟᱴᱟ, ᱩᱱᱤᱭᱟᱜ ᱠᱟᱛᱷᱟᱢ ᱩᱭᱦᱟᱹᱨᱮᱫ? ᱚᱱᱠᱟ ᱫᱚ ᱟᱞᱚᱢ ᱞᱟᱹᱭᱟ ᱥᱮ ᱜᱚ᱾ ᱵᱟᱹᱧ ᱞᱟᱹᱭᱟ᱾ ᱩᱱᱤ ᱯᱟᱨᱟ ᱦᱚᱞᱟ ᱢᱳᱵᱟᱭᱤᱞ ᱵᱟᱝᱠᱷᱟᱱ ᱥᱠᱩᱞ ᱵᱟᱭ ᱪᱟᱞᱟᱣ ᱞᱮᱱᱟᱭ, ᱫᱟᱹᱲ ᱠᱮᱜᱼᱟᱭ ᱯᱟᱨᱟ᱾ ᱚᱸᱰᱮ ᱟᱹᱭᱩᱵ ᱟᱹᱭᱩᱵ ᱦᱤᱡᱩᱜ ᱠᱟᱱᱟ, ᱤᱱᱟᱹ ᱚᱠᱛᱚ ᱨᱮ ᱫᱟᱹᱲ ᱠᱮᱜᱼᱟᱭ᱾ ᱚᱠᱟᱨᱮᱢ ᱯᱟᱱᱛᱮᱭᱟ ᱢᱟᱥᱮ? ᱦᱚᱞᱟ ᱠᱷᱚᱡ ᱚᱲᱟᱜ ᱵᱟᱭ ᱦᱮᱡ ᱟᱠᱟᱱᱟ᱾ ᱚᱠᱟᱨᱮᱢ ᱯᱟᱱᱛᱮᱭᱟ? ᱧᱤᱫᱟᱹ ᱴᱚᱨᱪ ᱦᱚᱸ ᱵᱟᱹᱱᱩᱜᱼᱟ, ᱚᱠᱟᱨᱮᱢ ᱯᱟᱱᱛᱮᱭᱟ ᱢᱟᱥᱮ? ᱮ ᱜᱚ, ᱤᱧ ᱫᱚ ᱟᱹᱰᱤ ᱡᱳᱨᱤᱧ ᱵᱚᱛᱚᱨᱚᱜ ᱠᱟᱱᱟ᱾ ᱪᱮᱫ ᱮᱢ ᱵᱚᱛᱚᱨᱚᱜ? ᱚᱠᱟ ᱠᱚ ᱥᱮᱱᱮ ᱪᱟᱞᱟᱜᱼᱟ? ᱚᱠᱟᱛᱮ ᱪᱟᱞᱟᱜᱼᱟᱭ ᱢᱟᱥᱮ? ᱚᱠᱟᱛᱮ ᱪᱟᱞᱟᱜᱼᱟᱭ? ᱡᱩᱫᱤ ᱟᱭᱳ ᱠᱚᱴᱷᱮᱱ ᱪᱟᱞᱟᱣ ᱠᱚᱜ ᱠᱷᱟᱱ, ᱟᱭᱳ ᱛᱟᱠᱚ ᱴᱷᱮᱱ᱾ ᱦᱟᱸᱰᱮ ᱱᱟᱹᱭᱦᱟᱹᱨ ᱵᱟ? ᱦᱳᱭ᱾ ᱟᱡ ᱢᱟᱢᱟ ᱚᱲᱟᱜ? ᱦᱳᱭ᱾ ᱚᱸᱰᱮ ᱪᱟᱞᱟᱣ ᱠᱚᱜᱼᱟᱭ, ᱟᱢ ᱚᱱᱠᱟᱢ ᱵᱷᱟᱹᱵᱤᱭᱮᱫᱼᱟ? ᱦᱮᱸ᱾ ᱚᱦᱚ, ᱢᱟᱲᱟᱝ ᱫᱷᱟᱣ ᱚᱱᱮ ᱡᱮᱞᱟᱝ ᱫᱟᱞ ᱞᱮᱫᱮ ᱫᱚ, ᱦᱟᱸᱰᱮ ᱧᱤᱨ ᱞᱮᱱ ᱫᱚᱭ ᱵᱟ? ᱦᱳᱭ, ᱦᱳᱭ᱾ ᱵᱮᱥ ᱴᱷᱤᱠᱤᱧ ᱵᱟᱲᱟᱭᱟ, ᱱᱩᱭ ᱪᱮᱫ ᱮ ᱪᱤᱠᱟᱹ ᱠᱟᱜᱼᱟ ᱟᱢ ᱵᱟᱲᱟᱭᱟ? ᱪᱮᱫ? ᱩᱱᱤ ᱦᱟᱸᱜ ᱱᱤᱦᱟᱹᱛᱤ ᱨᱮᱸᱜᱮᱡ ᱮ ᱠᱷᱟᱱᱮ ᱦᱤᱡᱩᱜᱼᱟᱭ᱾ ᱱᱚᱣᱟ ᱚᱱᱟ ᱠᱩᱰᱟᱹᱢ ᱠᱚᱨᱮ ᱚᱠᱟ ᱠᱚᱨᱮ ᱛᱟᱨᱟ ᱜᱤᱛᱤᱡ ᱠᱚᱜᱼᱟᱭ᱾ ᱵᱟᱝᱟ ᱜᱚ, ᱤᱧ ᱫᱚ ᱵᱟᱭ ᱵᱩᱡᱷᱟᱹᱜ ᱠᱟᱱ ᱛᱤᱧᱟ ᱢᱚᱱᱮ ᱜᱮ᱾ ᱢᱚᱱᱮ ᱵᱟᱭ ᱵᱩᱡᱷᱟᱹᱜ ᱠᱟᱱᱟ? ᱠᱩᱰᱟᱹᱢ ᱥᱮᱫ ᱨᱮ ᱛᱟᱦᱮᱸ ᱠᱚᱜᱼᱟᱭ᱾ ᱪᱚᱞᱚ ᱦᱟᱸᱜ ᱞᱟᱝ, ᱡᱩᱫᱤ ᱞᱟᱝ ᱯᱟᱱᱛᱮᱭᱟ, ᱧᱟᱢᱮᱭᱟ ᱞᱟᱝ᱾ ᱪᱚᱞᱚ ᱞᱟᱝ ᱯᱟᱱᱛᱮᱭᱟ, ᱪᱚᱞᱚ᱾ ᱦᱮᱸ? ᱪᱚᱞᱚ᱾ ᱯᱟᱱᱛᱮᱭᱟ ᱞᱟᱝ? ᱦᱮᱸ, ᱪᱚᱞᱚ᱾ ᱱᱩᱭ ᱟᱞᱟᱝ ᱮ ᱫᱷᱚᱢᱠᱟᱣ ᱜᱚᱫᱮᱫ ᱞᱟᱝᱟᱭ, ᱩᱱᱤ ᱵᱷᱟᱹᱵᱤᱭᱮᱫᱟᱭ ᱯᱟᱞᱮ ᱤᱧ ᱦᱟᱸᱜ ᱵᱟᱹᱧ ᱥᱮᱱᱚᱜ ᱠᱷᱟᱱ ᱚᱲᱟᱜ, ᱤᱧ ᱟᱭᱳ ᱛᱤᱠᱤᱱ ᱦᱟᱸᱜ ᱠᱷᱩᱵ ᱠᱤᱱ ᱯᱟᱱᱛᱮᱭᱤᱧᱟ, ᱠᱷᱩᱵ ᱠᱤᱱ ᱟᱹᱲᱤᱥᱚᱜᱼᱟ, ᱠᱷᱩᱵ ᱠᱤᱱ ᱫᱩᱠᱚᱜᱼᱟ᱾ ᱵᱮᱥ ᱴᱷᱤᱠᱤᱧ ᱵᱟᱰᱟᱭᱟ ᱩᱱᱤ ᱫᱚ ᱱᱮᱛᱮ ᱨᱮ ᱛᱟᱦᱮᱸ ᱠᱚᱜᱼᱟᱭ, ᱵᱮᱨᱮᱫ ᱟᱭ ᱦᱟᱸᱜ, ᱨᱮᱸᱜᱮᱡ ᱮ ᱠᱷᱟᱱ ᱩᱱᱤ ᱦᱟᱸᱜ ᱮ ᱦᱤᱡᱩᱜᱼᱟᱭ ᱚᱲᱟᱜ ᱛᱮ᱾ ᱮᱱᱛᱮ ᱨᱮᱦᱚᱸ ᱪᱚᱞᱚ ᱞᱟᱝ ᱧᱮᱞ ᱧᱚᱜ ᱞᱮᱜᱮ᱾ ᱮ ᱜᱚ, ᱱᱚᱛᱮ ᱨᱮᱢᱟ ᱵᱟᱹᱱᱩᱜ ᱮᱭᱟ᱾ ᱵᱟᱹᱱᱩᱜ ᱮᱭᱟ? ᱩᱦᱩᱸ᱾ ᱱᱚᱛᱮ ᱨᱮᱢᱟ ᱵᱟᱹᱱᱩᱜ᱾ ᱚᱱᱟ ᱱᱚᱣᱟ ᱠᱟᱸᱛ ᱦᱟᱱᱟ ᱯᱟᱥᱴᱟ ᱪᱟᱞᱟᱜ ᱢᱮᱥᱮ᱾ ᱯᱟᱞᱮ ᱚᱱᱛᱮ ᱨᱮ ᱛᱟᱦᱮᱸ ᱠᱚᱜᱼᱟ᱾ ᱚᱱᱛᱮ ᱨᱮ ᱦᱮᱱᱟᱭᱟ? ᱮ ᱜᱚ, ᱱᱚᱛᱮ ᱨᱮᱦᱚᱸ ᱵᱟᱹᱱᱩᱜ ᱮᱭᱟ᱾ ᱵᱟᱹᱱᱩᱜ ᱮᱭᱟ ᱚᱱᱛᱮ? ᱵᱟᱝᱟ, ᱵᱟᱝ᱾ ᱮ ᱜᱚ, ᱟᱢ ᱫᱚ ᱚᱱᱟ ᱠᱷᱟᱹᱛᱤᱨ ᱨᱟᱹᱜᱤᱧ ᱵᱩᱡᱷᱟᱹᱣᱟ᱾ ᱮ ᱜᱚ, ᱟᱢ ᱫᱚ ᱛᱤᱱᱟᱹᱜ ᱫᱷᱟᱣ ᱤᱧ ᱢᱟᱱᱟ ᱠᱟᱜ ᱢᱮᱭᱟ ᱢᱟᱥᱮ? ᱪᱮᱫ? ᱱᱚᱰᱮ ᱢᱤᱫᱴᱟᱝ ᱥᱤᱢ ᱜᱚᱲᱮᱧ ᱛᱮᱭᱟᱨᱮᱜᱼᱟ, ᱱᱚᱰᱮ ᱦᱟᱸᱜ ᱛᱮᱦᱮᱧ ᱢᱤᱥᱛᱨᱤ ᱠᱚ ᱦᱤᱡᱩᱜᱼᱟ, ᱱᱚᱣᱟ ᱠᱚ ᱠᱟᱹᱢᱤᱭᱟ᱾ ᱱᱚᱣᱟ ᱦᱩᱲᱩ ᱵᱩᱨᱟᱹ ᱫᱚ ᱱᱚᱰᱮ ᱫᱚ ᱪᱮᱫᱟᱜ ᱮᱢ ᱫᱟᱯᱟᱞ ᱠᱟᱜᱼᱟ? ᱮ ᱜᱚ, ᱚᱲᱟᱜ ᱨᱮ ᱩᱱᱟᱹᱜ ᱡᱟᱭᱜᱟ ᱢᱮᱱᱟᱜᱼᱟ, ᱤᱧ ᱫᱚ ᱦᱩᱲᱩ ᱵᱩᱨᱟᱹ ᱫᱚ ᱱᱚᱰᱮᱧ ᱫᱟᱯᱟᱞᱟ? ᱱᱚᱰᱮ ᱫᱚ ᱪᱮᱫ ᱮᱢ ᱫᱟᱯᱟᱞ ᱠᱟᱜᱼᱟ? ᱪᱮᱫ ᱠᱚ ᱟᱢ ᱜᱮᱢ ᱫᱟᱯᱟᱞ ᱠᱟᱜᱼᱟ ᱱᱮᱛᱟᱨ? ᱪᱟᱯᱟᱫ ᱜᱤᱰᱤ ᱛᱟᱢᱟ, ᱟᱞᱚᱢ ᱨᱟᱹᱜᱤ ᱦᱚᱪᱚᱧᱟ᱾ No, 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 no. ᱮ ᱵᱟᱯ ᱨᱮ, ᱟᱞᱟᱝ ᱫᱚ ᱜᱚᱴᱟ ᱠᱩᱰᱟᱹᱢ ᱞᱟᱝ ᱯᱟᱱᱛᱮ ᱟᱠᱟᱱᱟ᱾ ᱱᱩᱭ ᱫᱚ ᱱᱚᱰᱮ ᱜᱩᱲᱫᱟᱹᱣ ᱟᱠᱟᱱᱟᱭ, ᱢᱟᱥᱮ ᱪᱮᱫ ᱮᱢ ᱞᱟᱹᱭᱟ? ᱮ ᱜᱚ, ᱢᱟᱥᱮ, ᱢᱟᱥᱮ, ᱥᱟᱵᱮ ᱢᱮ, ᱱᱩᱭ ᱫᱚᱞᱟᱝ ᱛᱩᱞ ᱤᱫᱤ ᱞᱮᱜᱮ, ᱪᱚᱞᱚ, ᱪᱚᱞᱚ᱾ ᱪᱚᱞᱚ, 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 ᱪᱚᱞᱚ᱾ ᱱᱩᱭ ᱢᱟ ᱮᱵᱷᱮᱱ ᱮᱱ ᱫᱚ, ᱥᱟᱵᱮ ᱢᱮ, ᱥᱟᱵᱮ, ᱥᱟᱵᱮ᱾ ᱮ ᱜᱚ, ᱫᱟᱹᱲ ᱠᱮᱫ ᱫᱚ᱾ ᱟᱨᱦᱚᱸ ᱞᱟᱝ ᱫᱟᱹᱲ ᱯᱩᱪᱩᱡ ᱦᱚᱪᱚ ᱠᱮᱫᱮ ᱫᱚ᱾ ᱥᱤᱫᱷᱟᱹ ᱱᱩᱭ ᱢᱟ ᱵᱟᱹᱫᱽ ᱥᱮᱱᱮ ᱫᱟᱹᱲ ᱠᱮᱜᱼᱟᱭ᱾ ᱪᱮᱫ ᱞᱟᱝ ᱪᱤᱠᱟᱹᱭᱟ? ᱠᱩᱫᱟᱹᱣᱮᱭᱟ ᱞᱟᱝ? ᱪᱚᱞᱚ ᱞᱟᱝ ᱠᱩᱫᱟᱹᱣᱮᱭᱟ᱾ ᱪᱚᱞᱚ ᱞᱟᱝ ᱠᱩᱫᱟᱹᱣ ᱞᱮᱜᱮ᱾ ᱡᱟᱦᱟᱸ ᱞᱮᱠᱟ ᱛᱮᱜᱮ ᱞᱟᱝ ᱥᱟᱵ ᱮᱭᱟ᱾ No, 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 no. ᱛᱤᱸᱜᱩᱱ ᱢᱮ, ᱛᱤᱸᱜᱩᱱ, ᱛᱤᱸᱜᱩᱱ ᱢᱮ᱾ ᱵᱟᱹᱵᱩ, ᱛᱤᱸᱜᱩᱱ ᱢᱮ, ᱤᱧ ᱢᱮᱛᱟᱢ ᱠᱟᱱᱟ᱾ ᱞᱟᱹᱰᱩ ᱞᱤᱧ ᱮᱢᱟᱢ ᱠᱟᱱᱟ᱾ ᱛᱤᱸᱜᱩᱱ ᱢᱮ᱾ ᱛᱤᱸᱜᱩᱱ ᱢᱮ᱾ ᱱᱚᱰᱮ ᱞᱤᱧ ᱢᱮᱛᱟᱢ ᱠᱟᱱᱟ, ᱛᱤᱸᱜᱩᱱ ᱢᱮ᱾ ᱟᱞᱚᱢ ᱥᱮᱱᱚᱜᱼᱟ ᱚᱠᱟ ᱥᱮᱱ ᱦᱚᱸ᱾ ᱟᱞᱚᱢ ᱥᱮᱱᱚᱜᱼᱟ, ᱦᱟᱯᱮ, ᱵᱟᱹᱞᱤᱧ ᱥᱮᱱᱚᱜ ᱠᱟᱱᱟ᱾ ᱵᱟᱹᱵᱩ, ᱟᱞᱚᱢ ᱫᱟᱹᱲᱟ ᱥᱮ᱾ ᱟᱞᱚᱢ ᱪᱟᱞᱟᱜᱼᱟ᱾ ᱥᱩᱨ ᱵᱟᱹᱞᱤᱧ ᱥᱮᱱᱚᱜ ᱠᱟᱱᱟ᱾ ᱟᱢ ᱢᱤᱫᱴᱟᱝ ᱠᱟᱛᱷᱟ ᱞᱟᱹᱭ ᱢᱮ, ᱟᱢ ᱪᱮᱫ ᱠᱷᱟᱹᱛᱤᱨ ᱱᱚᱝᱠᱟ ᱵᱷᱤᱞᱠᱤᱢ ᱫᱮᱠᱷᱟᱣ ᱟᱹᱞᱤᱧ ᱠᱟᱱᱟ ᱢᱟᱥᱮ? ᱟᱹᱵᱤᱱ ᱫᱚ ᱯᱷᱳᱱ ᱵᱟᱹᱵᱤᱱ ᱮᱢᱟᱹᱧ ᱠᱟᱱᱟ᱾ ᱚᱱᱟ ᱠᱷᱟᱹᱛᱤᱨ? ᱤᱧ ᱫᱚ ᱢᱳᱵᱟᱭᱤᱞ ᱯᱷᱳᱱ ᱤᱥᱠᱩᱞ ᱤᱫᱤᱭᱟᱹᱧ᱾ ᱚᱱᱟ ᱠᱷᱟᱹᱛᱤᱨ ᱵᱟᱝ? ᱟᱫᱚ? ᱟᱹᱵᱤᱱ ᱫᱚ ᱯᱷᱳᱱ ᱵᱟᱝ ᱮᱢᱚᱜ? ᱚᱱᱟ ᱠᱷᱟᱹᱛᱤᱨ ᱢᱤᱫ ᱧᱤᱫᱟᱹᱢ ᱫᱟᱹᱲ ᱠᱟᱣᱱᱟ ᱡᱟᱦᱟᱸ ᱥᱮᱫ ᱜᱮ᱾ ᱦᱚᱞᱟ ᱫᱮ ᱫᱟᱠᱟ ᱡᱚᱢ ᱫᱚ ᱪᱮᱫᱟᱜ ᱵᱟᱢ ᱦᱮᱡ ᱞᱮᱱᱟ? ᱟᱹᱵᱤᱱ ᱫᱚ ᱫᱟᱞ ᱞᱤᱧ ᱫᱚᱵᱤᱱ, ᱚᱱᱟ ᱠᱷᱟᱹᱛᱤᱨ ᱤᱧ ᱵᱟᱝ ᱪᱟᱞᱟᱣ ᱚᱲᱟᱜ᱾ ᱚᱱᱟ ᱠᱷᱟᱹᱛᱤᱨ ᱵᱟᱢ ᱦᱮᱡ ᱞᱮᱱᱟ? ᱟᱹᱵᱤᱱ ᱫᱟᱞ ᱞᱤᱧ ᱟᱹᱵᱤᱱ᱾ ᱢᱮᱛᱟᱢ ᱠᱟᱹᱱᱟᱹᱧ ᱥᱮ ᱟᱞᱚᱢ ᱫᱟᱞ ᱞᱤᱧᱟ, ᱩᱱᱤ ᱫᱚ ᱦᱮᱡ ᱦᱚᱪᱚ᱾ ᱟᱫᱚ ᱚᱱᱟ ᱥᱤᱢ ᱜᱚᱲᱟ ᱨᱮᱫᱚ ᱪᱮᱫᱟᱜ ᱮᱢ ᱜᱤᱛᱤᱡ ᱟᱠᱟᱱᱟ ᱵᱷᱟᱞᱟ? ᱵᱟᱝᱟ, ᱜᱤᱛᱤᱡ ᱫᱚ ᱵᱟᱝᱟ᱾ ᱟᱫᱚ? ᱵᱟᱹᱫᱽ ᱥᱮᱱ ᱨᱮ ᱮᱠᱞᱟᱭᱟ ᱵᱩᱡᱷᱟᱹᱣ ᱠᱮᱜ᱾ ᱦᱮᱸ᱾ ᱟᱫᱚ ᱪᱟᱞᱟᱣ ᱠᱟᱛᱮ ᱱᱚᱣᱟ ᱵᱮᱱᱟᱣᱮᱫ ᱫᱚᱵᱚ ᱥᱤᱢ ᱜᱚᱲᱟ, ᱦᱮᱸ᱾ ᱚᱸᱰᱮ ᱫᱩᱲᱩᱵ ᱞᱮᱱᱟᱹᱧ᱾ ᱦᱮᱸ᱾ ᱫᱩᱲᱩᱵ ᱫᱩᱲᱩᱵ ᱫᱩᱫᱲᱩᱢ ᱮᱱᱟᱹᱧ᱾ ᱦᱮᱸ᱾ ᱛᱟᱨᱯᱚᱨᱮ ᱟᱡ ᱛᱮᱜᱮᱧ ᱡᱟᱹᱯᱤᱫ ᱠᱮᱜᱼᱟ ᱚᱸᱰᱮ ᱜᱮ᱾ ᱚ, ᱟᱡ ᱛᱮᱜᱮ ᱵᱟ? ᱟᱡ ᱛᱮᱜᱮᱧ ᱡᱟᱹᱯᱤᱫ ᱠᱮᱜᱼᱟ᱾ ᱴᱷᱤᱠᱟᱹ ᱮᱱᱟ ᱵᱟ? ᱦᱮᱸ, ᱤᱧ ᱫᱚ ᱵᱟᱝ ᱴᱷᱤᱠᱟᱹ᱾ ᱢᱟᱥᱴᱩᱨ ᱠᱚᱢᱟ ᱠᱚ ᱯᱷᱳᱱ ᱛᱮᱠᱚ 12 ᱵᱟᱡᱟᱣ ᱠᱮᱫᱤᱧᱟ, ᱞᱟᱹᱭᱮᱫᱼᱟ ᱠᱚ ᱜᱤᱫᱽᱨᱟᱹ ᱞᱚᱜᱚᱱ ᱟᱹᱜᱩᱭ ᱯᱮ᱾ ᱢᱟᱥᱴᱩᱨ ᱠᱚ ᱯᱷᱳᱱᱮᱜᱼᱟ᱾ ᱚᱱᱟ ᱠᱷᱟᱹᱛᱤᱨ ᱯᱨᱟᱭ ᱢᱮᱱᱮᱜᱼᱟᱹᱧ ᱥᱮ, ᱤᱧ ᱫᱚ ᱢᱳᱵᱟᱭᱤᱞ ᱤᱫᱤᱭᱟᱹᱧ, ᱢᱟᱥᱴᱩᱨ ᱠᱚᱠᱚ ᱯᱷᱳᱱᱟ᱾ ᱚ ᱦᱚᱸ, ᱢᱟᱥᱴᱩᱨ ᱠᱚ ᱯᱷᱳᱱᱟ, ᱚᱱᱟ ᱠᱷᱟᱹᱛᱤᱨ ᱢᱳᱵᱟᱭᱤᱞ ᱮᱢ ᱤᱫᱤᱭᱟ᱾ ᱭᱟ, ᱢᱟᱥᱴᱩᱨ ᱫᱚ ᱟᱢ ᱫᱚ ᱵᱟᱠᱚ ᱯᱷᱳᱱᱟᱢ ᱠᱟᱱᱟ, ᱤᱧ ᱠᱚ ᱯᱷᱳᱱᱟᱹᱧ ᱠᱟᱱᱟ, ᱜᱟᱹᱰᱤᱭᱟᱹᱱ ᱠᱚ ᱯᱷᱳᱱᱟᱭ ᱠᱟᱱᱟ᱾ ᱮᱱᱛᱮ ᱨᱮᱦᱚᱸ ᱛᱚ ᱤᱧ ᱯᱷᱳᱱ ᱤᱫᱤ ᱫᱚᱨᱠᱟᱨ ᱥᱮ ᱵᱟᱝᱟ? ᱫᱩᱥᱮ ᱟᱹᱛᱩ ᱦᱚᱲ ᱠᱚ ᱠᱩᱞᱤ ᱠᱚᱢᱟ, ᱤᱧ ᱯᱷᱳᱱ ᱫᱚᱨᱠᱟᱨ ᱥᱮ ᱵᱟᱝᱟ? ᱤᱧ ᱫᱚ ᱚᱞᱚᱜ ᱠᱟᱹᱱᱟᱹᱧ, ᱤᱧ ᱯᱷᱳᱱ ᱫᱚᱨᱠᱟᱨ᱾ ᱟᱨ ᱤᱧ ᱫᱚ ᱵᱚᱦᱚᱜ ᱩᱵ ᱠᱚ ᱦᱟᱹᱥᱩᱧ ᱠᱷᱟᱱ ᱫᱚ ᱤᱧ ᱫᱚ ᱪᱤᱠᱟᱹᱛᱮ ᱤᱧ ᱫᱚ ᱟᱹᱵᱤᱱ ᱫᱚᱧ ᱵᱟᱲᱟᱭ ᱦᱚᱪᱚ ᱵᱤᱱᱟ? ᱮᱭᱟ ᱵᱟᱹᱵᱩ, ᱟᱸᱡᱚᱢ ᱢᱮ, ᱚᱱᱟ ᱫᱚ ᱢᱟᱥᱴᱩᱨᱟᱜ ᱯᱷᱳᱱ ᱠᱚᱛᱮ ᱟᱹᱞᱤᱧᱮᱢ ᱯᱷᱳᱱ ᱟᱹᱞᱤᱧᱟ᱾ ᱦᱚᱸ᱾ ᱡᱩᱫᱤ ᱟᱢᱜᱮ ᱯᱷᱳᱱᱮᱢ ᱤᱫᱤᱭᱟ, ᱚᱲᱟᱜ ᱨᱮ ᱡᱩᱫᱤ ᱵᱟᱝ ᱛᱟᱦᱮᱱᱟ, ᱟᱢ ᱫᱚ ᱚᱠᱟᱨᱮᱢ ᱯᱷᱳᱱᱟ ᱢᱟᱥᱮ? ᱢᱤᱫᱴᱟᱝ ᱠᱟᱹᱢᱤ ᱢᱮ, ᱯᱷᱳᱱ ᱫᱚ ᱟᱞᱚᱢ ᱤᱫᱤᱭᱟ, ᱯᱷᱳᱱ ᱵᱚᱫᱚᱞ ᱛᱮ 100 ᱴᱟᱠᱟ ᱞᱤᱧ ᱮᱢᱟᱢᱟ, 100 ᱴᱟᱠᱟ᱾ 100 ᱴᱟᱠᱟ ᱵᱤᱱ ᱤᱢᱟᱹᱧᱟ? ᱯᱩᱨᱟᱹ ᱞᱤᱧ ᱮᱢᱟᱢᱟ, ᱚᱱᱟᱛᱮ ᱞᱟᱹᱰᱩ ᱠᱚᱢ ᱠᱤᱨᱤᱧ ᱡᱚᱝᱟ᱾ ᱞᱟᱹᱰᱩ ᱠᱚᱧ ᱠᱤᱨᱤᱧᱟ ᱥᱮ? 100 ᱴᱟᱠᱟ ᱵᱤᱱ ᱤᱢᱟᱹᱧᱟ? ᱪᱟᱞᱟᱜ ᱟᱢ ᱥᱮ? ᱪᱟᱞᱟᱜ ᱟᱹᱧ᱾ ᱯᱩᱭᱥᱟᱹ ᱫᱮ, ᱯᱩᱭᱥᱟᱹ ᱫᱮ, ᱯᱩᱭᱥᱟᱹ ᱫᱮ, ᱯᱩᱭᱥᱟᱹ ᱫᱮ, ᱯᱩᱭᱥᱟᱹ ᱫᱮ᱾ ᱚᱠᱟ ᱥᱮᱫ ᱮᱢ ᱪᱟᱞᱟᱜ? ᱮ ᱠᱷᱮᱪᱲᱟ, ᱠᱟᱵᱟᱰᱤ ᱯᱮ ᱠᱷᱮᱞᱳ ᱠᱟᱱᱟ ᱵᱟ? ᱤᱧ ᱦᱚᱸ ᱯᱮ ᱢᱮᱥᱟᱭ ᱜᱮᱭᱟ᱾ ᱵᱮᱨᱮᱫ ᱢᱮ, ᱵᱮᱨᱮᱫ ᱢᱮ ᱞᱚᱜᱚᱱ᱾ ᱯᱷᱨᱤ ᱯᱷᱟᱭᱟᱨ ᱚᱰᱚᱠ ᱢᱮ, ᱟᱢ ᱵᱟᱵᱟ ᱠᱩᱞᱤᱭᱮ ᱢᱮᱭᱟ, ᱟᱢ ᱵᱟᱹᱦᱩ ᱠᱩᱲᱤ, ᱵᱟᱹᱦᱩ ᱠᱩᱲᱤ ᱠᱩᱞᱤᱭᱮᱭᱟ᱾ ᱮ ᱵᱮᱨᱮᱫ ᱢᱮᱭᱟ, ᱵᱮᱨᱮᱫ ᱢᱮ᱾ ᱵᱮᱨᱮᱫ ᱢᱮ, ᱵᱮᱨᱮᱫ ᱢᱮ᱾ ᱮ ᱠᱷᱮᱪᱲᱟ ᱫᱟᱲᱮ ᱠᱟᱱᱟ, ᱠᱷᱮᱪᱲᱟ ᱫᱟᱲᱮ ᱠᱟᱱᱟ᱾ ᱦᱟᱯᱮ ᱤᱧ ᱫᱚ ᱠᱷᱮᱪᱲᱟ ᱥᱟᱞᱟᱜ ᱦᱟᱱᱛᱮ ᱨᱤᱧ ᱠᱷᱮᱞᱳᱜᱼᱟ᱾ ᱢᱟᱨ, ᱢᱟᱨ, ᱢᱟᱨ᱾ ᱟᱹᱰᱤ ᱡᱳᱨᱤᱧ ᱜᱚᱦᱚᱲ ᱟᱠᱟᱫᱮᱭᱟ᱾ ᱟᱹᱰᱤ ᱡᱳᱨᱤᱧ ᱜᱚᱦᱚᱲ ᱟᱠᱟᱫᱮᱭᱟ, ᱢᱟᱨ᱾ ᱤᱧᱟᱜ ᱡᱟᱸᱜᱟ ᱫᱚ ᱪᱮᱫᱟᱜ ᱮᱢ ᱥᱟᱵ ᱠᱟᱜᱼᱟ? ᱤᱧ ᱫᱚ ᱵᱟᱹᱵᱩᱧ ᱥᱟᱵ ᱟᱠᱟᱫᱮᱭᱟ᱾ ᱵᱟᱹᱵᱩᱧ ᱥᱟᱵ ᱠᱟᱫᱮᱭᱟ᱾ ᱱᱚᱣᱟ ᱫᱚ ᱵᱟᱹᱵᱩᱣᱟᱜ ᱡᱟᱸᱜᱟ ᱠᱟᱱᱟ, ᱢᱤᱫᱴᱟᱝ ᱡᱟᱸᱜᱟ ᱵᱟᱢ ᱧᱮᱞ ᱴᱷᱤᱠᱟᱹᱭᱟ, ᱱᱚᱣᱟ ᱵᱟᱹᱵᱩᱣᱟᱜ ᱡᱟᱸᱜᱟ ᱠᱟᱱᱟ ᱵᱟᱝ? ᱦᱮᱸ? ᱮ ᱜᱚ, ᱤᱧ ᱫᱚᱧ ᱵᱷᱟᱹᱵᱤ ᱠᱮᱜᱼᱟ ᱵᱟᱹᱵᱩ ᱜᱤᱧ ᱜᱚᱦᱚᱲ ᱟᱠᱟᱫᱮᱭᱟ, ᱟᱫᱚ ᱯᱩᱨᱟᱹ ᱠᱷᱩᱵ ᱡᱳᱨᱤᱧ ᱜᱚᱦᱚᱲ ᱟᱠᱟᱫᱮᱭᱟ᱾ ᱵᱟᱹᱵᱩᱢ ᱜᱚᱦᱚᱲ ᱠᱟᱫᱮᱭᱟ, ᱵᱟᱹᱵᱩ ᱢᱟᱭ ᱫᱟᱹᱲ ᱠᱮᱜᱼᱟ᱾ ᱫᱟᱹᱲ ᱠᱮᱜᱼᱟ? ᱟᱫᱚ? ᱳ ᱱᱳ! ᱪᱮᱫ ᱤᱧ ᱢᱮᱛᱟᱢᱟ ᱢᱟᱥᱮ? ᱟᱢ ᱠᱷᱟᱹᱛᱤᱨ ᱛᱮ ᱛᱮᱦᱮᱧᱮ ᱫᱟᱹᱲ ᱠᱮᱜᱼᱟ, ᱩᱱᱤ ᱟᱨᱦᱚᱸ ᱪᱤᱠᱟᱹ ᱛᱮᱞᱟᱝ ᱥᱟᱵ ᱧᱟᱢᱮᱭᱟ ᱢᱟᱥᱮ? ᱦᱮᱸ? ᱟᱢ ᱫᱚ ᱢᱤᱫᱴᱟᱝ ᱡᱟᱸᱜᱟ ᱵᱟᱢ ᱧᱮᱞ ᱴᱷᱤᱠᱟᱹᱭᱮᱜᱼᱟ᱾ ᱪᱮᱫ ᱞᱮᱠᱟᱧ ᱢᱮᱛᱟᱢᱟ? ᱵᱟᱹᱵᱩᱣᱟᱜ ᱡᱟᱸᱜᱟ ᱫᱚ ᱦᱩᱰᱤᱧ ᱜᱮᱭᱟ, ᱤᱧᱟᱹᱜ ᱡᱟᱸᱜᱟ ᱫᱚ ᱢᱟᱨᱟᱝ ᱧᱚᱜᱼᱟ, ᱵᱟᱢ ᱴᱷᱤᱠᱟᱹᱭᱮᱜᱼᱟ? ᱤᱧᱟᱹᱜ ᱡᱟᱸᱜᱟ ᱫᱚ ᱠᱮᱴᱮᱡ ᱜᱮᱭᱟ, ᱵᱟᱹᱵᱩᱣᱟᱜ ᱫᱚ ᱱᱚᱨᱚᱢ ᱧᱚᱜᱼᱟ᱾ ᱮ ᱜᱚ, ᱵᱟᱹᱵᱩ ᱦᱚᱸ ᱪᱚᱯᱯᱚᱞ ᱦᱚᱨᱚᱜ ᱞᱮᱜᱼᱟ, ᱟᱢ ᱦᱚᱸ ᱪᱚᱯᱯᱚᱞᱮᱢ ᱦᱚᱨᱚᱜ ᱞᱮᱜᱼᱟ᱾ ᱪᱚᱯᱯᱚᱞ ᱧᱮᱞ ᱠᱟᱛᱮ ᱮᱢ ᱥᱟᱵ ᱠᱟᱜᱼᱟ ᱵᱟᱝ? ᱵᱟᱝᱟ, ᱠᱟᱴᱟ ᱵᱩᱡᱷᱟᱹᱣ ᱠᱟᱛᱮ ᱜᱮ᱾ ᱤᱥ, ᱵᱟᱢ ᱧᱮᱞ ᱴᱷᱤᱠᱟᱹ ᱫᱟᱲᱮᱭᱟᱜ ᱠᱟᱱᱟ᱾ ᱪᱮᱫ ᱞᱟᱝ ᱪᱤᱠᱟᱹᱭᱟ ᱟᱫᱚ? ᱪᱮᱫ ᱞᱟᱝ ᱪᱤᱠᱟᱹᱭᱟ? ᱟᱫᱚ ᱚᱲᱟᱜ ᱜᱮᱞᱟᱝ ᱥᱮᱱᱚᱜᱼᱟ, ᱩᱱᱤ ᱨᱮᱸᱜᱮᱡ ᱟᱠᱟᱱ ᱦᱟᱸᱜ ᱦᱤᱡᱩᱜᱼᱟᱭ ᱵᱩᱡᱷᱟᱹᱣ᱾ ᱟᱨ ᱱᱚᱝᱠᱟ ᱠᱩᱫᱟᱹᱣ ᱛᱮᱫᱚ ᱵᱟᱝ ᱜᱟᱱᱚᱜᱼᱟ, ᱤᱧ ᱞᱟᱸᱜᱟ ᱪᱟᱵᱟᱭᱮᱱᱟ᱾ ᱛᱚᱞᱮᱭᱟ ᱞᱟᱝ᱾ ᱛᱚᱞᱮᱭᱟ ᱞᱟᱝ ᱢᱟᱲᱟᱝ᱾ ᱛᱚᱞ ᱠᱟᱛᱮ ᱵᱮᱥ ᱵᱮᱥ ᱡᱚᱢᱟᱜ ᱞᱟᱝ ᱮᱢᱟᱭᱟ, ᱤᱱᱟᱹ ᱛᱟᱭᱚᱢ ᱞᱟᱝ ᱤᱫᱤ ᱦᱚᱴᱚ ᱠᱟᱭᱟ᱾ ᱥᱮ ᱪᱮᱫ? ᱪᱚᱞᱚ, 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 ᱟᱫᱚ ᱵᱟᱭ ᱜᱟᱱᱚᱜᱼᱟ, ᱤᱧ ᱫᱩᱧ ᱞᱟᱸᱜᱟ ᱪᱟᱵᱟᱭᱮᱱᱟ᱾ ᱟᱭᱳ ᱫᱟ, ᱟᱹᱰᱤ ᱡᱳᱨ ᱛᱮᱢ ᱛᱷᱤᱭᱟᱹ ᱠᱤᱫᱤᱧ ᱫᱚ᱾ ᱱᱚᱜᱼᱚᱭ, ᱱᱚᱜᱼᱚᱭ, ᱱᱚᱣᱟ ᱵᱟᱹᱵᱩᱣᱟᱜ ᱡᱩᱛᱟᱹ ᱠᱚ ᱥᱟᱵ ᱠᱟᱜ ᱛᱟᱭ᱾ ᱪᱚᱞᱚ᱾ ᱮ ᱠᱷᱮᱪᱲᱟ, ᱠᱷᱮᱪᱲᱟ᱾ ᱦᱮᱸ? ᱤᱧ ᱟᱹᱰᱤ ᱡᱳᱨ ᱠᱮᱫ ᱢᱮᱛᱟᱢ ᱫᱟᱲᱮᱭᱮᱱᱟ ᱥᱮ? ᱦᱮᱸ? ᱵᱟᱠᱷᱟᱱ ᱤᱧ ᱵᱟᱵᱟ ᱦᱩᱱᱟᱹᱝᱚᱜ, ᱤᱧ ᱵᱟᱵᱟ ᱦᱩᱱᱟᱹᱝᱚᱜ ᱥᱚᱵ ᱠᱩᱫᱟᱹᱣ ᱠᱤᱫᱤᱧᱟᱭ ᱥᱮ? ᱦᱮᱸ, ᱦᱮᱸ, ᱦᱮᱸ᱾ ᱟᱢ ᱚᱨ ᱠᱤᱫᱤᱧᱟᱢ, ᱫᱟᱲᱮᱭᱮᱱᱟ ᱞᱟᱝ᱾ ᱩᱱᱟᱹᱜ ᱠᱚᱰᱨᱟ ᱞᱟᱝ ᱫᱟᱹᱲ ᱠᱮᱜᱼᱟ ᱥᱮ? ᱥᱚᱠᱛᱚ ᱞᱟᱝ ᱫᱟᱹᱲ ᱠᱮᱜᱼᱟ ᱥᱮ? ᱦᱮᱸ᱾ ᱱᱚᱛᱮ ᱨᱮ ᱟᱞᱚ ᱞᱟᱝ ᱠᱷᱮᱲᱚᱜᱼᱟ᱾ ᱤᱧ ᱵᱟᱵᱟ ᱱᱚᱛᱮ ᱵᱟᱭ ᱦᱤᱡᱩᱜᱼᱟ, ᱤᱧ ᱟᱭᱳ ᱵᱟᱭ ᱦᱤᱡᱩᱜᱼᱟ᱾ ᱟᱞᱟᱝ ᱮᱠᱞᱟ᱾ ᱠᱷᱮᱪᱲᱟ᱾ ᱦᱮᱸ? ᱚᱠᱟᱨᱮᱢ ᱟᱹᱜᱩ ᱟᱠᱟᱫ ᱞᱟᱝᱟ? ᱟᱹᱰᱤ ᱵᱟᱝ ᱴᱷᱤᱠ ᱤᱡ ᱠᱚ ᱥᱚ ᱠᱟᱱᱟ᱾ ᱚᱠᱟᱨᱮ ᱤᱡ ᱥᱚ ᱠᱟᱱᱟ? ᱚᱠᱟᱨᱮ ᱤᱡ ᱥᱚ ᱠᱟᱱᱟ? ᱮ ᱠᱷᱮᱪᱲᱟ᱾ ᱟᱢᱟᱜ ᱯᱮᱴ ᱫᱚᱭᱟ ᱪᱮᱫᱟᱜ ᱚᱱᱠᱟ ᱤᱭᱟᱹ ᱠᱟᱱᱟ, ᱚᱫᱟ ᱟᱠᱟᱱ ᱛᱟᱢᱟ? ᱤᱧᱟᱜ ᱯᱮᱴ ᱚᱫᱟ ᱟᱠᱟᱱᱟ? ᱦᱚᱸ, ᱧᱮᱞᱚᱜ ᱠᱟᱱᱟ, ᱧᱮᱞ ᱛᱟᱢ ᱥᱮ᱾ ᱮᱱᱟᱝ ᱪᱮᱫ ᱪᱚᱝ ᱚᱱᱠᱟ ᱚᱰᱚᱠ ᱚᱰᱚᱠ ᱤᱧ ᱵᱩᱡᱷᱟᱹᱣᱮᱫ ᱛᱟᱦᱮᱱ, ᱦᱟᱯᱮ ᱥᱮ᱾ No, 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 no. ᱮᱦᱮ, ᱤᱧ ᱵᱟᱵᱟ ᱫᱚᱭ ᱯᱚᱪᱚᱨ ᱠᱮᱫ ᱛᱤᱧᱟ᱾ ᱤᱧ ᱮ ᱯᱚᱪᱚᱨ ᱠᱮᱫ ᱛᱟᱢᱟ? ᱦᱮᱱᱟᱝ ᱚᱛᱟ ᱞᱮᱫᱤᱧ ᱫᱚ᱾ ᱪᱷᱤ, ᱪᱷᱤ, ᱟᱹᱰᱤ ᱪᱷᱤ᱾ ᱠᱷᱟᱨᱟᱯ ᱥᱚ ᱠᱟᱱᱟ, ᱤᱧ ᱫᱚ ᱟᱢ ᱥᱟᱞᱟᱜ ᱠᱚ ᱵᱟᱹᱧ ᱡᱚᱴᱟᱜᱼᱟ᱾ ᱵᱟᱢ ᱡᱚᱴᱟᱣᱟ? ᱦᱟᱴ, ᱤᱧ ᱫᱚ ᱵᱟᱹᱧ ᱡᱚᱴᱟᱜᱼᱟ᱾ ᱟᱫᱚ ᱤᱧ ᱫᱚ ᱚᱠᱚᱭ ᱥᱟᱞᱟᱜ ᱤᱧ ᱡᱚᱴᱟᱣᱟ? ᱟᱢ ᱫᱚ ᱫᱩᱣᱟᱹᱨ ᱩᱵ ᱯᱷᱟᱨᱪᱟᱜ ᱢᱮ, ᱛᱚᱵᱮ ᱥᱮ ᱟᱢ ᱥᱟᱞᱟᱜ ᱫᱚᱧ ᱡᱚᱴᱟᱜᱼᱟ, ᱤᱧ ᱫᱚ ᱵᱟᱹᱧ ᱡᱚᱴᱟᱜᱼᱟ᱾ ᱵᱟᱠᱷᱟᱱ ᱱᱤᱛᱚᱜ ᱫᱚ ᱵᱟᱢ ᱡᱚᱴᱟᱜᱼᱟ? ᱫᱮ, ᱤᱧ ᱫᱚ ᱛᱷᱚᱨᱚ ᱛᱷᱚᱯᱚ ᱜᱤᱧ ᱵᱩᱡᱷᱟᱹᱣᱟ᱾ ᱟᱢᱟᱜ ᱚᱱᱟ ᱪᱩᱱᱨᱤ ᱛᱟᱢ ᱫᱮ ᱮᱢᱟᱹᱧ ᱢᱮ᱾ ᱱᱚᱣᱟ ᱤᱧᱟᱹᱜ ᱩᱵ ᱠᱟᱱ ᱛᱤᱧᱟ᱾ ᱩᱵ ᱫᱚ ᱵᱟᱝᱟ, ᱫᱮ ᱮᱢᱟᱹᱧ ᱢᱮ᱾ ᱚᱱᱟᱛᱮ ᱤᱧᱤᱧ ᱫᱷᱩᱛᱤᱜᱼᱟ ᱟᱨ ᱱᱚᱣᱟ ᱯᱮᱱᱴ ᱫᱚ ᱤᱧ ᱚᱪᱚᱜᱟᱹᱧ᱾ ᱟᱹᱰᱤ ᱥᱮᱜᱮᱢ ᱥᱚ ᱠᱟᱱᱟ, ᱟᱢ ᱫᱚ ᱪᱟᱞᱟᱜ ᱢᱮ, ᱤᱧ ᱫᱚ ᱟᱢ ᱥᱟᱞᱟᱜ ᱠᱚ ᱵᱟᱹᱧ ᱡᱚᱴᱟᱜᱼᱟ᱾ ᱵᱤᱸᱫᱽᱨᱤ ᱫᱚᱭ ᱩᱴᱷᱟᱹᱣ ᱮᱱᱟ᱾ ᱤᱧ ᱫᱚ ᱚᱠᱚᱭ ᱥᱟᱞᱟᱜ ᱡᱚᱴᱟᱣᱟᱹᱧ ᱢᱟᱥᱮ? ᱤᱧ ᱵᱟᱵᱟ ᱫᱟᱞᱤᱧᱟᱭ, ᱤᱧ ᱟᱭᱳ ᱦᱚᱸ ᱫᱟᱞᱤᱧᱟᱭ, ᱟᱨᱦᱚᱸ ᱠᱤᱱ ᱚᱛᱛᱟᱪᱟᱨᱤᱧᱟ᱾ ᱤᱧ ᱫᱚ ᱵᱟᱝᱟ, ᱱᱚᱣᱟ ᱯᱮᱱᱴ ᱜᱮ ᱦᱟᱯᱮᱧ ᱚᱪᱚᱜ ᱯᱷᱟᱨᱪᱟ ᱞᱮᱜᱮ, ᱟᱨ ᱵᱟᱝᱠᱷᱟᱱ ᱫᱚ ᱪᱷᱤ ᱪᱷᱤ, ᱤᱧ ᱫᱚ ᱱᱚᱰᱮ ᱫᱟᱯᱟᱞ, ᱫᱟᱯᱟᱞ, ᱫᱟᱯᱟᱞ᱾ ᱟᱹᱲᱤᱥ ᱜᱮ ᱥᱚ ᱠᱟᱱᱟ᱾ ᱦᱟᱯᱮ, ᱱᱤᱛᱚᱜ ᱫᱚ ᱚᱲᱟᱜ ᱪᱟᱞᱟᱜ ᱟᱹᱧ ᱟᱨ ᱤᱧ ᱫᱚ ᱪᱤᱠᱟᱹᱭᱮᱱᱟ, ᱤᱧ ᱟᱭᱳ ᱮᱢᱟᱭᱟᱹᱧ ᱱᱚᱣᱟ ᱯᱮᱱᱴ ᱫᱚ ᱥᱟᱯᱷᱟ ᱦᱚᱪᱚᱭᱟᱹᱧ᱾ ᱴᱷᱤᱠ, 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 ᱴᱷᱤᱠ᱾ ᱭᱟ ᱵᱟᱹᱵᱩ᱾ ᱭᱟ ᱵᱟᱹᱵᱩ, ᱟᱢ ᱫᱚ ᱥᱩᱠ ᱛᱮᱫᱚ ᱫᱟᱠᱟ ᱫᱚᱢ ᱡᱚᱢ ᱦᱚᱪᱚᱣᱟᱹᱧᱟ ᱥᱮ ᱵᱟᱝᱟ ᱢᱟᱥᱮ? ᱥᱠᱩᱞ ᱵᱟᱢ ᱪᱟᱞᱟᱣ ᱞᱮᱱᱟᱢ, ᱫᱟᱹᱲ ᱠᱮᱜᱼᱟ, ᱴᱷᱤᱠ ᱜᱮᱭᱟ᱾ ᱱᱤᱛᱚᱜ ᱡᱚᱠᱷᱚᱱ ᱦᱮᱡ ᱠᱟᱛᱮ ᱫᱟᱠᱟᱧ ᱡᱚᱢᱮᱜᱼᱟ, ᱱᱟᱜᱼᱟᱭ ᱤᱡ ᱯᱮᱱᱴ ᱟᱹᱜᱩ ᱠᱟᱛᱮ ᱮ ᱥᱮᱴᱮᱨ ᱮᱱᱟᱭ᱾ ᱮ ᱜᱚᱢ, ᱚᱠᱟᱭᱮᱱᱟ? ᱟᱸᱡᱚᱢ ᱢᱮᱥᱮ, ᱟᱸᱡᱚᱢ ᱢᱮ᱾ ᱪᱮᱫ ᱮᱢ ᱦᱩᱨᱤ ᱟᱠᱟᱫᱼᱟ? ᱪᱮᱫ ᱞᱤᱧ ᱦᱩᱨᱤ ᱟᱠᱟᱫᱼᱟ? ᱧᱮᱞᱮ ᱢᱮ, ᱧᱮᱞᱮ ᱛᱟᱢ, ᱧᱮᱞᱮ ᱛᱟᱢ ᱦᱚᱯᱚᱱ ᱵᱟᱹᱵᱩ ᱚᱠᱟ ᱞᱮᱠᱟ᱾ ᱟᱢ ᱫᱚ ᱯᱮᱱᱴ ᱨᱮᱫᱚᱢ ᱤᱡ ᱟᱠᱟᱫᱼᱟ ᱥᱮ ᱪᱮᱫ? ᱮ ᱵᱟᱹᱵᱩ, ᱟᱢ ᱫᱚ ᱱᱚᱣᱟ ᱫᱚ ᱟᱹᱨᱩᱵᱚᱜ ᱢᱮ ᱫᱟᱜ ᱜᱷᱟᱴ ᱨᱮ ᱥᱮᱱ ᱠᱟᱛᱮ, ᱱᱚᱸᱰᱮ ᱫᱚ ᱪᱮᱫᱟᱜ ᱤᱧ ᱴᱷᱮᱡ ᱫᱚᱢ ᱦᱮᱡ ᱮᱱᱟ? ᱤᱧ ᱫᱚ ᱫᱟᱠᱟᱧ ᱡᱚᱢᱮᱫ ᱫᱚ᱾ ᱤᱧ ᱦᱚᱸ ᱫᱟᱠᱟ ᱨᱮᱸᱜᱮᱡ ᱤᱧ ᱠᱟᱱᱟ᱾ ᱫᱟᱠᱟ ᱡᱚᱢ ᱠᱷᱟᱱᱮᱢ ᱡᱚᱢᱟ, ᱢᱟᱲᱟᱝ ᱟᱹᱨᱩᱵᱚᱜ ᱢᱮ᱾ ᱟᱢ ᱢᱚᱛᱟ ᱯᱚᱪᱚᱨ, ᱤᱧ ᱯᱮᱱᱴ ᱨᱮ ᱜᱟᱵᱞᱟ, ᱤᱧ ᱫᱚ ᱫᱟᱠᱟ ᱡᱚᱢᱟᱹᱧ᱾ ᱦᱚᱸ, ᱞᱩ, ᱦᱳᱭ, ᱞᱩ, ᱫᱩ, ᱫᱩ, ᱟᱹᱨᱩᱵ᱾ ᱵᱟᱹᱞᱴᱤ ᱨᱮ ᱤᱭᱟᱹ ᱟᱠᱟᱭ ᱛᱟᱢ ᱛᱚ ᱯᱮᱱᱴ ᱟᱹᱨᱩᱵᱚᱜ ᱢᱮ, ᱫᱩ, ᱫᱩ, ᱫᱩ᱾ ᱫᱩ, ᱫᱩ, ᱫᱩ᱾ ᱱᱚᱸᱰᱮ ᱫᱚ ᱵᱟᱝ, ᱦᱟᱱᱛᱮ᱾ ᱚᱠᱚᱭ ᱥᱟᱯᱷᱟᱭᱟ? ᱤᱧ ᱦᱚᱸᱧ ᱥᱟᱯᱷᱟᱭᱟ ᱚᱸᱰᱮ᱾ ᱱᱚᱸᱰᱮ ᱫᱚ ᱵᱟᱝ, ᱦᱟᱱᱛᱮ, ᱦᱟᱱᱛᱮ ᱨᱮ ᱪᱟᱞᱟᱜ᱾ ᱫᱩ, ᱫᱩ, ᱫᱩ᱾ ᱡᱚᱢᱮᱜᱼᱟ ᱱᱚᱸᱰᱮ᱾ ᱤᱧ ᱫᱚ ᱵᱟᱝ, ᱤᱧ ᱫᱚ ᱤᱡ ᱥᱚ ᱠᱟᱱᱟ᱾ ᱫᱩ, ᱫᱩ, ᱪᱟᱞᱟᱜ ᱢᱮ, ᱟᱹᱨᱩᱵ ᱦᱤᱡᱩᱜ ᱢᱮ, ᱫᱩ᱾ ᱫᱩ, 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 ᱫᱩ᱾ ᱫᱟᱠᱟ ᱫᱚ? ᱫᱟᱠᱟ ᱟᱹᱨᱩᱵ ᱦᱤᱡᱩᱜ ᱢᱮ᱾ ᱫᱩ, ᱫᱩ᱾ ᱵᱟᱲᱟᱭᱟ ᱤᱧ ᱫᱚ᱾ ᱛᱟᱵ ᱟᱹᱪᱩᱨ ᱠᱟᱜ ᱟᱹᱧ ᱥᱮᱧ ᱪᱤᱠᱟᱹ ᱠᱟᱜᱼᱟ, ᱚᱱᱟ ᱫᱚ ᱛᱟᱭᱚᱢ ᱛᱮ ᱧᱮᱞᱚᱜᱚᱜ᱾ ᱤᱧ ᱵᱟᱵᱟ ᱟᱨ ᱤᱧ ᱟᱭᱳ ᱢᱟ ᱱᱚᱰᱮ ᱟᱹᱨᱩᱵ ᱠᱤᱱ ᱵᱷᱮᱡᱟ ᱠᱤᱫᱤᱧᱟ᱾ ᱱᱚᱰᱮ ᱢᱟ ᱢᱚᱜᱽ ᱜᱮ ᱵᱟᱹᱪᱩᱜᱼᱟ᱾ ᱪᱮᱫ ᱛᱮ ᱟᱫᱚᱧ ᱟᱹᱨᱩᱵᱚᱜᱼᱟ ᱤᱧ ᱫᱚ? ᱱᱚᱣᱟ ᱛᱮᱫᱚ ᱵᱟᱹᱧ ᱛᱩᱞ ᱫᱟᱲᱮᱭᱟᱜᱼᱟ᱾ ᱱᱚᱰᱮᱧ ᱵᱚᱞᱚᱱᱟ, ᱟᱫᱚᱧ ᱟᱹᱨᱩᱵᱚᱜᱼᱟ ᱩᱢᱩᱜ ᱞᱮᱠᱟ᱾ Oh no! ᱞᱟ, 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 ᱞᱟ᱾ No, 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 no. ᱱᱤᱛᱚᱜ ᱫᱚ ᱯᱩᱨᱟᱹᱧ ᱯᱷᱟᱨᱪᱟ ᱩᱛᱟᱹᱨᱮᱱᱟ᱾ ᱟᱫᱚ ᱤᱧ ᱵᱟᱵᱟ ᱵᱟᱭ ᱫᱟᱞᱤᱧᱟ, ᱤᱧ ᱟᱭᱳ ᱵᱟᱭ ᱮᱜᱮᱨᱤᱧᱟ᱾ ᱦᱟᱯᱮ ᱱᱤᱛᱚᱜ ᱫᱚᱧ ᱪᱟᱞᱟᱜᱼᱟ ᱵᱷᱟᱹᱭ, ᱤᱧ ᱫᱚᱧ ᱫᱟᱠᱟᱧ ᱡᱚᱢᱟ, ᱤᱧ ᱫᱚ ᱫᱟᱠᱟᱧ ᱡᱚᱢᱟ, ᱟᱲᱟᱜ ᱩᱛᱩ, ᱞᱟ, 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 ᱞᱟ᱾ ᱱᱚᱰᱮ ᱦᱚᱸ ᱢᱚᱜᱽ ᱠᱚᱦᱚᱸ ᱵᱟᱠᱚ ᱫᱚᱦᱚᱭᱟ᱾ ᱤᱱᱟᱹᱜ ᱰᱷᱮᱨ ᱢᱚᱜᱽ ᱤᱧ ᱟᱹᱜᱩ ᱠᱮᱜᱼᱟ, ᱫᱟᱜ ᱜᱷᱟᱴ ᱨᱮᱜᱮ ᱢᱤᱫᱴᱟᱝ ᱦᱚᱸ ᱵᱟᱢ ᱧᱟᱢᱟ᱾ No, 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 no. ᱫᱟᱜ ᱢᱟ ᱟᱹᱰᱤ ᱮᱴᱟᱜ ᱜᱤᱧ ᱵᱩᱡᱷᱟᱹᱣ ᱠᱮᱫ ᱫᱚ, ᱠᱷᱟᱨᱟ ᱠᱷᱟᱨᱟ ᱜᱮ᱾ ᱪᱮᱫ ᱠᱚᱠᱚ ᱢᱮᱥᱟ ᱠᱟᱣᱟ ᱥᱮ ᱪᱮᱫ? ᱮ ᱜᱚ! Oh no! ᱮ ᱜᱚ! ᱚᱰᱚᱠᱚᱜ ᱢᱮᱥᱮ, ᱚᱰᱚᱠ ᱞᱮᱱ ᱢᱮ, ᱚᱰᱚᱠ ᱞᱮᱱ ᱢᱮ᱾ ᱪᱮᱫ ᱪᱤᱠᱟᱹ ᱠᱟᱱᱟᱧ ᱫᱮᱠᱷᱟᱣᱟᱢ ᱠᱟᱱᱟ᱾ ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱦᱮᱸ? ᱪᱮᱫ ᱪᱤᱠᱟᱹᱭᱮᱱᱟ? ᱫᱟᱜ ᱨᱮᱫᱚ ᱪᱮᱫ ᱵᱩᱞᱩᱝ ᱮᱢ ᱠᱷᱟᱸᱡᱚ ᱠᱟᱣᱟ? ᱵᱩᱞᱩᱝ ᱫᱚ ᱡᱚᱢ ᱵᱟᱠᱷᱨᱟᱧ ᱟᱹᱜᱩᱭᱟ ᱥᱮ ᱫᱟᱜ ᱨᱮ ᱠᱷᱟᱸᱡᱚ ᱵᱟᱠᱷᱨᱟᱧ ᱟᱹᱜᱩᱭᱟ? ᱤᱧ ᱫᱚ ᱪᱮᱫ ᱵᱩᱞᱩᱝ ᱤᱧ ᱠᱷᱟᱸᱡᱚ ᱠᱟᱜᱼᱟ? ᱛᱚᱵᱮ ᱪᱮᱫ ᱠᱷᱟᱹᱛᱤᱨ ᱚᱱᱟ ᱠᱷᱟᱨᱟ ᱠᱷᱟᱨᱟ ᱵᱩᱡᱷᱟᱹᱜ ᱠᱟᱱᱟ? ᱪᱮᱫ ᱠᱷᱟᱹᱛᱤᱨ ᱵᱩᱡᱷᱟᱹᱜ ᱠᱟᱱᱟ? ᱵᱟᱹᱵᱩ ᱠᱚ ᱯᱟᱪᱮ ᱪᱮᱫ ᱠᱚ ᱢᱮᱥᱟ ᱠᱟᱜ ᱠᱷᱟᱱ᱾ ᱪᱮᱫ ᱤᱭᱟᱹ ᱛᱚᱨᱚᱡ ᱠᱚ ᱪᱟᱹᱲᱩᱣᱟᱜᱼᱟ? ᱦᱳᱭ, ᱯᱟᱪᱮ ᱠᱷᱮᱲᱚ ᱠᱷᱮᱲᱚ ᱛᱮ᱾ ᱵᱮᱥ, ᱫᱟᱜ ᱨᱮ ᱛᱚᱨᱚᱡ ᱮ ᱪᱟᱹᱲᱩ, ᱚᱠᱟᱭᱮᱱᱟᱭ ᱵᱟᱹᱵᱩ? ᱮ ᱵᱟᱹᱵᱩ, ᱵᱟᱹᱵᱩ, ᱦᱮᱡ ᱞᱮᱱ ᱢᱮᱥᱮ᱾ ᱦᱮᱡ ᱞᱮᱱ ᱢᱮᱥᱮ ᱵᱟᱵᱟ᱾ ᱪᱮᱫ ᱵᱟ? ᱪᱮᱫ ᱮᱢ ᱫᱚᱱ ᱵᱟᱲᱟᱭᱮᱫᱼᱟ? ᱚᱱᱮ ᱡᱮ ᱫᱟᱜ ᱨᱮ ᱜᱟᱢᱞᱟ ᱨᱮ ᱫᱟᱜ ᱡᱮ ᱛᱟᱦᱮᱸ ᱠᱟᱱᱟ, ᱚᱸᱰᱮ ᱪᱮᱫ ᱛᱚᱨᱚᱡ ᱠᱚ ᱪᱮᱫ ᱠᱚᱢ ᱠᱷᱟᱸᱡᱚ ᱠᱟᱣᱟ? ᱵᱟᱝᱜᱮ᱾ ᱦᱮᱸ? ᱵᱟᱝᱜᱮ᱾ ᱵᱟᱭ ᱠᱷᱟᱸᱡᱚ ᱠᱟᱜᱼᱟ᱾ ᱵᱟᱭ ᱠᱷᱟᱸᱡᱚ ᱠᱟᱜᱼᱟ? ᱤᱧ ᱫᱚ ᱵᱟᱝᱜᱮ᱾ ᱛᱚᱵᱮ ᱱᱟᱥᱮ ᱠᱷᱟᱨᱟ ᱠᱷᱟᱨᱟ, ᱛᱟᱯᱚᱨᱮ ᱱᱟᱥᱮ ᱤᱱᱟᱹ ᱥᱮᱭᱟ ᱥᱮᱭᱟ ᱫᱷᱟᱨᱟ, ᱚᱱᱟ ᱥᱮᱭᱟ ᱵᱤᱞᱤ ᱞᱮᱠᱟ ᱥᱚ ᱠᱟᱱ ᱫᱚ ᱤᱧᱤᱧ ᱠᱚᱯᱮᱫ ᱠᱮᱜᱼᱟ, ᱵᱮᱡ ᱥᱟᱱᱟ ᱠᱤᱫᱤᱧᱟ᱾ ᱪᱮᱫ ᱠᱷᱟᱹᱛᱤᱨ? ᱚᱦᱚ, ᱚᱱᱟ ᱜᱟᱝᱞᱟ ᱨᱮ? ᱦᱳᱭ, ᱚᱱᱟ ᱜᱟᱝᱞᱟ᱾ ᱦᱮᱸᱫᱮ ᱜᱟᱝᱞᱟ, ᱚᱱᱟ ᱫᱟᱜ ᱟᱨᱮᱡ ᱴᱷᱮᱱ᱾ ᱦᱳᱭ, ᱦᱳᱭ, ᱦᱳᱭ᱾ ᱚᱸᱰᱮ ᱢᱟ ᱤᱧ ᱟᱢ ᱵᱷᱮᱡᱟ ᱠᱤᱫᱤᱧᱟ ᱫᱟᱠᱟ ᱡᱚᱢ ᱞᱟᱹᱜᱤᱫ ᱤᱧ᱾ ᱚᱱᱟ ᱢᱟᱲᱟᱝ ᱨᱮ ᱤᱧ ᱪᱮᱫ ᱪᱤᱠᱟᱹᱭ? ᱤᱡ ᱤᱧ ᱵᱩᱛᱩᱜᱚᱜᱼᱟ᱾ ᱤᱧ ᱫᱚ ᱚᱸᱰᱮ ᱢᱚᱜᱽ ᱟᱭᱳ ᱵᱟᱝ ᱫᱚᱦᱚ ᱠᱟᱱᱟᱭ᱾ ᱮᱱᱠᱷᱟᱱ ᱤᱧ ᱚᱱᱟ ᱜᱟᱝᱞᱟ ᱨᱮᱫᱚ ᱤᱧ ᱫᱚ ᱴᱤᱲᱤ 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 ᱟᱹᱨᱩᱵᱮᱱᱟ᱾ ᱤᱡ ᱮᱢ ᱟᱹᱨᱩᱵᱚᱜ ᱠᱟᱱᱟ? ᱜᱟᱝᱞᱟ ᱨᱮ ᱤᱡ ᱮᱢ ᱟᱹᱨᱩᱵᱚᱜ ᱠᱟᱱᱟ? ᱦᱳᱭ, ᱵᱚᱞᱚ ᱠᱟᱛᱮ ᱤᱧ ᱱᱚᱝᱠᱟᱭᱮᱱᱟ᱾ ᱡᱚᱵᱮ ᱠᱟᱛᱮ᱾ ᱡᱚᱵᱮᱭᱮᱱᱟᱹᱧ ᱚᱸᱰᱮ᱾ Oh no! ᱤᱧ ᱢᱟ ᱚᱱᱟ ᱫᱟᱜ ᱛᱤᱧ ᱠᱚᱯᱮᱫ ᱠᱮᱫ ᱛᱮ ᱟᱨᱦᱚᱸ ᱠᱚ ᱱᱚᱝᱠᱟ ᱠᱮᱫ ᱛᱤᱧ ᱟᱨᱦᱚᱸᱧ ᱦᱩᱛᱩᱢᱮᱱ ᱫᱚ᱾ ᱮ ᱜᱚ! ᱰᱟᱠᱛᱚᱨ ᱠᱷᱟᱱᱟ ᱤᱫᱤ ᱦᱤᱡᱩᱜ ᱢᱮ, ᱜᱩᱡᱩᱜ ᱟᱢ ᱱᱮ ᱡᱟᱱᱛᱮ ᱫᱚ ᱟᱢ᱾ ᱚᱱᱟ ᱤᱡ ᱫᱟᱜ ᱜᱮᱥᱮ, ᱚᱱᱟ ᱪᱮᱫ ᱵᱤᱥ ᱠᱟᱱᱟ ᱥᱮ ᱪᱮᱫ ᱠᱟᱱᱟ ᱚᱱᱠᱟᱢ ᱤᱭᱟᱹᱜ ᱠᱟᱱᱟ? ᱟᱫᱚ ᱤᱡ ᱫᱟᱜ ᱢᱮᱱᱛᱮ ᱟᱫᱚ ᱤᱧ ᱫᱚ ᱪᱮᱫ ᱵᱟᱹᱧ ᱵᱮᱡ ᱫᱟᱲᱮᱭᱟᱜᱼᱟ ᱥᱮ ᱪᱮᱫ? ᱵᱮᱡ ᱫᱚᱢ ᱵᱮᱡ ᱜᱮᱭᱟ᱾ ᱟᱫᱚ ᱵᱮᱡ ᱦᱚᱸ ᱵᱟᱹᱵᱩᱣᱟᱜ ᱤᱡ ᱫᱟᱜ ᱜᱮᱥᱮ᱾ ᱵᱮᱡ ᱦᱚᱸ ᱢᱟᱱᱟᱧ ᱠᱟᱱᱟ᱾ ᱤᱧ ᱢᱤᱫᱴᱟᱝ ᱵᱤᱥ ᱞᱮᱠᱟᱱ ᱡᱤᱱᱤᱥᱤᱧ ᱧᱩ ᱠᱮᱜᱼᱟ, ᱱᱤᱛ ᱰᱟᱠᱛᱚᱨ ᱠᱷᱟᱱᱟ ᱤᱫᱤ ᱵᱟᱝ ᱠᱟᱛᱮ ᱟᱨᱦᱚᱸ ᱯᱮ ᱮᱜᱮᱨᱤᱧ ᱠᱟᱱᱟ᱾ ᱠᱚᱢ ᱛᱷᱤᱨᱚᱜ ᱢᱮ᱾ ᱮ ᱠᱷᱮᱪᱲᱟ᱾ ᱟᱭ, ᱟᱢ ᱵᱟᱵᱟ ᱫᱚ ᱵᱩᱞ ᱟᱠᱟᱱᱟ᱾ ᱤᱧ ᱵᱟᱵᱟ ᱫᱚ ᱵᱩᱞ ᱟᱠᱟᱱᱟ᱾ ᱤᱧᱟᱜ ᱤᱡ ᱫᱟᱜ ᱧᱩ ᱛᱮ ᱤᱧ ᱵᱟᱵᱟ ᱫᱚ ᱵᱩᱞ ᱟᱠᱟᱱᱟ᱾ ᱤᱡ ᱫᱟᱜ ᱧᱩ ᱛᱮ ᱟᱢ ᱵᱟᱵᱟ ᱵᱩᱞ ᱟᱠᱟᱱᱟ? ᱤᱧ ᱵᱟᱵᱟ ᱦᱚᱞᱟ ᱦᱟᱺᱰᱤ ᱧᱩ ᱛᱮ ᱵᱩᱞ ᱟᱠᱟᱱᱟ᱾ ᱟᱢ ᱵᱟᱵᱟ ᱫᱚ ᱦᱟᱺᱰᱤ ᱧᱩ ᱛᱮ ᱵᱩᱞ ᱟᱠᱟᱱᱟ? ᱦᱮᱸ᱾ ᱤᱧ ᱵᱟᱵᱟ ᱫᱚ ᱤᱧᱟᱜ ᱤᱡ ᱫᱟᱜ ᱧᱩ ᱛᱮ ᱵᱩᱞ᱾ ᱟᱹᱰᱤ ᱨᱟᱹᱥᱠᱟᱹ ᱯᱮ ᱵᱩᱡᱷᱟᱹᱣᱮᱫᱼᱟ, ᱟᱹᱰᱤ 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 ᱨᱟᱹᱥᱠᱟᱹ᱾ Oh no! ᱨᱟᱹᱥᱠᱟᱹ ᱵᱤᱱ ᱵᱩᱡᱷᱟᱹᱣᱮᱫᱼᱟ ᱵᱟ? ᱱᱚᱸᱰᱮ ᱵᱩᱞ ᱠᱤᱱ ᱞᱟᱹᱭᱮᱜᱼᱟ, ᱤᱡ ᱫᱟᱜ ᱧᱩ ᱛᱮ ᱤᱧ ᱵᱟᱵᱟᱭ ᱵᱩᱞ ᱟᱠᱟᱱᱟᱭ, ᱤᱧ ᱵᱟᱵᱟ ᱦᱟᱺᱰᱤ ᱧᱩ ᱛᱮ ᱵᱩᱞ ᱟᱠᱟᱱᱟᱭ᱾ ᱚᱠᱟ ᱞᱮᱠᱟᱱ ᱜᱤᱫᱽᱨᱟᱹᱢ ᱡᱟᱱᱟᱢ ᱠᱮᱫᱮᱭᱟ ᱜᱚ? Oh no! ᱪᱮᱫ ᱨᱮ ᱧᱮᱞᱮ ᱢᱮᱥᱮ, ᱟᱡ ᱵᱟᱵᱟ ᱦᱚᱸ ᱤᱡ ᱫᱟᱜ ᱮ ᱧᱩ ᱦᱚᱪᱚ ᱠᱮᱫᱮ᱾ ᱟᱫᱚ ᱚᱠᱚᱭ ᱵᱟᱝ ᱧᱮᱞ ᱠᱟᱫᱮᱭᱟ ᱢᱟᱥᱮ? ᱱᱚᱝᱠᱟᱱ ᱜᱤᱫᱽᱨᱟᱹ ᱫᱚ ᱪᱤᱠᱟᱹᱛᱮᱢ ᱥᱟᱢᱵᱲᱟᱣ ᱠᱚᱣᱟ? ᱮ ᱜᱚ, ᱰᱟᱠᱛᱚᱨ ᱠᱷᱟᱱᱟ ᱠᱟᱹᱴᱤᱡ ᱤᱫᱤᱧ ᱢᱮ, ᱤᱧ ᱫᱚ ᱚᱱᱟ ᱰᱟᱠᱛᱚᱨ ᱠᱷᱟᱱᱟ ᱠᱚᱫᱚ ᱵᱟᱝ᱾ ᱚᱣᱟᱥ ᱩᱰᱩᱠ ᱦᱩᱭᱩᱜᱼᱟ᱾ ᱚᱣᱟᱥ ᱩᱰᱩᱠ᱾ ᱟᱡ ᱛᱮᱜᱮ ᱚᱰᱚᱠᱚᱜᱼᱟ ᱱᱟᱦᱟᱜ᱾ ᱰᱮᱠᱟᱨ ᱤᱧ ᱟᱹᱲᱤᱥ ᱠᱮ᱾ ᱪᱚᱞᱚ, ᱚᱲᱟᱜ ᱥᱮᱫ ᱨᱮ ᱜᱤᱛᱤᱡ ᱡᱤᱨᱟᱹᱜ ᱢᱮ, ᱟᱡ ᱛᱮᱜᱮ ᱚᱰᱚᱠᱚᱜᱼᱟ᱾